ᱥᱟᱱᱟᱢ ᱠᱚᱜᱮ ᱨᱚᱰᱚ ᱵᱟᱵᱟ ᱟᱥᱲᱟ ᱥᱮᱫ ᱠᱷᱚᱱ ᱥᱟᱹᱜᱩᱱ ᱫᱟᱨᱟᱢ᱾ ᱛᱮᱦᱮᱧ ᱫᱚ ᱮᱞᱠᱷᱟ ᱯᱚᱛᱚᱵ ᱨᱮᱱᱟᱝ ᱥᱮᱞᱮᱫ ᱵᱚᱱ ᱯᱟᱲᱦᱟᱜᱼᱟ᱾ ᱟᱨ ᱚᱱᱟ ᱢᱟᱲᱟᱝ ᱨᱮ ᱡᱟᱦᱟᱱᱟᱜ ᱠᱚᱧ ᱯᱟᱲᱦᱟᱣ ᱞᱮᱫ ᱵᱚᱱᱟ, ᱡᱮᱢᱚᱱ ᱮᱞ ᱫᱚ ᱪᱮᱫ ᱵᱚᱱ ᱢᱮᱛᱟᱜ ᱠᱟᱱᱟ, ᱮᱞᱥᱚᱝ ᱫᱚ ᱪᱮᱫ ᱵᱚᱱ ᱢᱮᱛᱟᱜ ᱠᱟᱱᱟ, ᱫᱟᱣᱟᱬ ᱫᱚ ᱪᱮᱫ ᱵᱚᱱ ᱢᱮᱛᱟᱜ ᱠᱟᱱᱟ, ᱚᱱᱟ ᱠᱚ ᱢᱟᱧ ᱯᱟᱲᱦᱟᱣ ᱟᱠᱟᱫ ᱵᱚᱱᱟ᱾ ᱚᱱᱟ ᱠᱚ ᱡᱩᱫᱤ ᱡᱟᱦᱟᱸᱭ ᱠᱚ ᱵᱟᱵᱚᱱ ᱧᱮᱞ ᱠᱟᱜᱼᱟ, ᱯᱩᱭᱞᱩ ᱜᱮ ᱱᱚᱣᱟ ᱵᱷᱤᱰᱤᱭᱳ ᱨᱮᱵᱚᱱ ᱦᱤᱡᱩᱜ ᱠᱟᱱᱟ, ᱮᱱᱠᱷᱟᱱ ᱫᱚ ᱚᱱᱟ ᱠᱚ ᱧᱮᱞ ᱢᱟ᱾ ᱟᱨ ᱰᱮᱥᱠᱨᱤᱯᱥᱚᱱ ᱨᱮᱱᱟᱜ ᱚᱱᱟ ᱨᱮᱱᱟᱜ ᱵᱷᱤᱰᱤᱭᱳ ᱫᱚᱧ ᱮᱢ ᱠᱟᱜ ᱠᱟᱱᱟ᱾ ᱡᱩᱫᱤ ᱱᱟᱦᱟᱜ ᱵᱷᱤᱰᱤᱭᱳ ᱠᱚᱵᱚᱱ ᱠᱩᱥᱤᱭᱟᱜ ᱠᱟᱱᱟ, ᱮᱱᱠᱷᱟᱱ ᱫᱚ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱢᱟ᱾ ᱟᱨ ᱛᱮᱦᱮᱧ ᱫᱚ ᱟᱵᱚ ᱫᱚ ᱥᱮᱞᱮᱫ ᱵᱚᱱ ᱯᱟᱲᱦᱟᱜᱼᱟ᱾ ᱥᱮᱞᱮᱫ ᱫᱚ ᱤᱝᱞᱤᱥ ᱛᱮᱫᱚ ᱪᱮᱫ ᱵᱚᱱ ᱢᱮᱛᱟᱜ ᱠᱟᱱᱟ? ᱮᱰᱤᱥᱚᱱ, ᱵᱟᱝ ᱮᱰ ᱵᱚᱱ ᱢᱮᱛᱟᱜ ᱠᱟᱱᱟ᱾ ᱢᱟᱱᱮ ᱱᱚᱣᱟ ᱫᱚ ᱡᱳᱜᱽ ᱠᱟᱱᱟ, ᱡᱩᱠᱛᱚ ᱡᱟᱦᱟᱸ ᱠᱚ ᱢᱮᱱᱟ, ᱡᱳᱜᱽ ᱦᱚᱸᱵᱚᱱ ᱢᱮᱱᱟ, ᱡᱩᱠᱛᱚ, ᱚᱱᱮ ᱚᱱᱟ ᱠᱟᱱᱟ ᱱᱟᱦᱟᱜ᱾ ᱟᱨ ᱵᱟᱠᱷᱟᱱ ᱢᱤᱫ ᱴᱷᱮᱱ ᱵᱚᱱ ᱥᱚᱢᱚᱥᱴᱤ ᱡᱟᱦᱟᱸ ᱵᱚᱱ ᱢᱮᱱᱮᱜᱼᱟ, ᱚᱱᱮ ᱚᱱᱟ᱾ ᱟᱫᱚ ᱥᱮᱞᱮᱫ ᱫᱚ ᱪᱮᱫ ᱵᱚᱱ ᱢᱮᱛᱟᱜ ᱠᱟᱱᱟ, ᱚᱱᱟ ᱢᱟᱲᱟᱝ ᱵᱚᱱ ᱵᱟᱲᱟᱭ ᱞᱮᱜᱮ᱾ ᱢᱤᱫ ᱴᱷᱮᱱ ᱞᱮᱠᱷᱟ ᱢᱤᱫ ᱨᱮᱭᱟᱜ ᱮᱞᱠᱷᱟ ᱫᱚ ᱥᱮᱞᱮᱫ ᱵᱚ ᱢᱮᱛᱟᱜᱼᱟ᱾ ᱢᱟᱱᱮ ᱡᱩᱫᱤ ᱡᱟᱦᱟᱱᱟᱜ ᱡᱤᱱᱤᱥ ᱜᱮ ᱟᱨ ᱵᱟᱝ ᱮᱞ ᱠᱚ ᱢᱤᱫ ᱴᱷᱮᱱ ᱡᱩᱫᱤ ᱟᱵᱚ ᱵᱚᱱ ᱢᱤᱫ ᱞᱮᱠᱷᱟ ᱢᱤᱫᱮᱜᱼᱟ, ᱚᱱᱮ ᱚᱱᱟ ᱜᱮ ᱱᱟᱦᱟᱜ ᱥᱮᱞᱮᱫ ᱫᱚᱵᱚᱱ ᱢᱮᱛᱟᱜ ᱠᱟᱱᱟ᱾ ᱟᱨ ᱡᱟᱦᱟᱸᱭ ᱠᱚᱵᱚᱱ ᱚᱞ ᱯᱟᱲᱦᱟᱣ ᱟᱠᱟᱫ ᱜᱮᱭᱟ ᱩᱲᱤᱭᱟᱹ ᱛᱮ, ᱦᱤᱱᱫᱤ ᱛᱮ, ᱤᱝᱞᱤᱥ ᱛᱮ, ᱩᱱᱠᱩ ᱠᱚᱫᱚ ᱱᱟᱦᱟᱜ ᱡᱚᱛᱚ ᱜᱮᱵᱚᱱ ᱵᱩᱡᱷᱟᱹᱣ ᱫᱟᱲᱮᱭᱟᱜ ᱠᱟᱱᱟ ᱥᱮᱞᱮᱫ ᱫᱚ ᱪᱮᱫ ᱠᱟᱱᱟ᱾ ᱢᱮᱱᱠᱷᱟᱱ ᱡᱩᱫᱤ ᱡᱟᱦᱟᱸᱭ ᱠᱚ ᱱᱟᱦᱟᱜ ᱵᱟᱵᱚᱱ ᱯᱟᱲᱦᱟᱣ ᱟᱠᱟᱫ, ᱩᱱᱠᱩ ᱞᱟᱹᱜᱤᱫ ᱠᱟᱹᱴᱤᱡ ᱠᱚᱥᱴᱚ ᱧᱚᱜ ᱜᱮᱭᱟ᱾ ᱮᱱᱦᱚᱸ ᱩᱱᱠᱩ ᱦᱚᱸ ᱡᱩᱫᱤ ᱵᱚᱱ ᱧᱮᱞ ᱜᱮᱭᱟ, ᱮᱱᱠᱷᱟᱱ ᱫᱚᱵᱚᱱ ᱪᱮᱫᱚᱜ ᱜᱮᱭᱟ᱾ ᱱᱚᱣᱟ ᱫᱚ ᱢᱤᱫᱴᱤᱡ ᱪᱮᱫᱚᱜ ᱫᱚ ᱚᱱᱠᱟᱱ ᱡᱤᱱᱤᱥ ᱠᱟᱱᱟ, ᱚᱱᱟᱨᱮ ᱢᱚᱱᱮ ᱮᱢ ᱫᱚᱨᱠᱟᱨ᱾ ᱱᱚᱣᱟ ᱨᱮᱱᱟᱝ ᱦᱚᱸ ᱢᱤᱫᱴᱤᱡ ᱥᱤᱵᱤᱞ ᱢᱮᱱᱟᱜᱼᱟ, ᱦᱮᱲᱮᱢ ᱢᱮᱱᱟᱜᱼᱟ᱾ ᱵᱟᱰᱟᱭ ᱮᱱᱟᱝ ᱜᱮ ᱱᱚᱣᱟ ᱨᱮᱱᱟᱝ ᱫᱚ ᱥᱤᱵᱤᱞ ᱫᱚ ᱧᱟᱢᱚᱜᱼᱟ, ᱟᱨ ᱡᱩᱫᱤ ᱵᱟᱵᱚᱱ ᱵᱟᱰᱟᱭᱟ, ᱮᱱᱠᱷᱟᱱ ᱫᱚ ᱟᱹᱰᱤ ᱠᱚᱥᱴᱚ ᱜᱮ ᱵᱩᱡᱷᱟᱹᱜᱼᱟ᱾ ᱥᱮᱞᱮᱫ ᱨᱮᱭᱟᱜ ᱪᱤᱱᱦᱟᱹ ᱫᱚ ᱱᱟᱦᱟᱜ ᱱᱚᱜᱼᱚᱭ ᱱᱚᱝᱠᱟ ᱢᱮᱱᱟᱜᱼᱟ ᱛᱟᱵᱚᱱ, ᱱᱚᱣᱟ ᱠᱚ ᱱᱚᱜᱼᱚᱭ ᱱᱚᱝᱠᱟ ᱯᱞᱟᱥ ᱵᱚᱱ ᱢᱮᱛᱟᱜ ᱠᱟᱱᱟ᱾ ᱚᱱᱟ ᱨᱮᱱᱟᱝ ᱫᱟᱹᱭᱠᱟᱹ, ᱚᱠᱟ ᱞᱮᱠᱟ ᱥᱮᱞᱮᱫᱚᱜᱼᱟ, ᱫᱟᱹᱭᱠᱟᱹ ᱢᱟᱱᱮ ᱚᱠᱟ ᱞᱮᱠᱟ ᱱᱟᱦᱟᱜ ᱧᱩᱨᱩᱜᱼᱟ, ᱠᱩᱠᱞᱤ ᱠᱚᱨᱮ, ᱵᱤᱱᱤᱰ ᱠᱚᱨᱮ ᱱᱟᱦᱟᱜ ᱚᱠᱟ ᱞᱮᱠᱟ ᱧᱩᱨᱩᱜᱼᱟ, ᱚᱱᱮ ᱚᱱᱟ ᱵᱚᱱ ᱧᱮᱞ ᱜᱮᱭᱟ᱾ ᱱᱚᱜᱼᱚᱭ ᱱᱚᱝᱠᱟ ᱫᱟᱹᱭᱠᱟᱹ ᱢᱤᱫᱴᱤᱡ ᱤᱧ ᱮᱢ ᱟᱠᱟᱫ ᱵᱚᱱᱟ, ᱛᱟᱨᱯᱚᱨᱮ ᱚᱱᱟ ᱯᱚᱨᱮ ᱱᱟᱦᱟᱜ ᱵᱚᱱ ᱢᱮᱱᱮᱫᱼᱟ ᱪᱮᱫ, ᱢᱤᱫ ᱴᱷᱮᱱ ᱯᱮᱭᱟ ᱟᱨ ᱢᱤᱫ ᱴᱷᱮᱱ ᱢᱚᱬᱮ ᱜᱚᱴᱟᱝ ᱜᱩᱴᱤ ᱢᱮᱱᱟᱜᱼᱟ᱾ ᱱᱚᱰᱮ ᱚᱱᱟ ᱨᱮᱱᱟᱝ ᱫᱚᱧ ᱮᱢ ᱟᱠᱟᱫᱼᱟ, ᱱᱚᱰᱮ ᱢᱤᱫ ᱴᱷᱮᱱ ᱫᱚ ᱯᱮᱭᱟᱧ ᱮᱢ ᱟᱠᱟᱫᱼᱟ ᱟᱨ ᱢᱤᱫ ᱴᱷᱮᱱ ᱫᱚ ᱢᱚᱬᱮ ᱜᱚᱴᱟᱝ ᱜᱩᱴᱤᱧ ᱮᱢ ᱟᱠᱟᱫ ᱠᱚᱣᱟ᱾ ᱚᱱᱟ ᱠᱚ ᱡᱚᱛᱚ ᱢᱤᱫ ᱴᱷᱮᱱ ᱠᱟᱛᱮ ᱞᱮᱠᱷᱟ ᱢᱤᱫ ᱯᱮ, ᱡᱚᱛᱚ ᱨᱮ ᱛᱤᱱᱟᱹᱜ ᱦᱩᱭᱩᱜ ᱠᱟᱱᱟ? ᱱᱚᱰᱮ ᱫᱚ ᱯᱮᱭᱟᱧ ᱮᱢ ᱟᱠᱟᱫ ᱠᱚᱣᱟ ᱟᱨ ᱱᱚᱰᱮ ᱫᱚ ᱢᱚᱬᱮ ᱜᱚᱴᱟᱝ᱾ ᱱᱚᱰᱮ ᱱᱟᱦᱟᱜ ᱫᱟᱹᱭᱠᱟᱹ ᱨᱮ ᱡᱟᱦᱟᱸ ᱠᱩᱠᱞᱤ ᱮᱢ ᱟᱠᱟᱫ ᱵᱚᱱᱟ, ᱚᱱᱟ ᱵᱮᱥ ᱴᱷᱤᱠ ᱵᱚᱱ ᱯᱟᱲᱦᱟᱣᱟ, ᱪᱮᱫ ᱵᱚᱱ ᱵᱩᱡᱷᱟᱹᱜ ᱠᱟᱱᱟ, ᱮᱱ ᱮᱱᱟᱝ ᱜᱮ ᱟᱵᱚ ᱫᱚ ᱱᱚᱰᱮ ᱫᱚᱵᱚᱱ ᱠᱚᱨᱟᱣᱟ᱾ ᱟᱨ ᱵᱟᱠᱷᱟᱱ ᱢᱤᱢᱤᱫᱴᱟᱝ ᱦᱚᱲ ᱠᱚ ᱪᱮᱫ ᱢᱮᱱᱟᱜ ᱠᱚᱣᱟ, ᱱᱚᱰᱮ ᱟᱹᱣᱨᱤ ᱠᱚ ᱯᱟᱲᱦᱟᱣ ᱯᱩᱨᱟᱹᱣ ᱨᱮᱜᱮ ᱪᱮᱫ ᱫᱚ ᱠᱩᱠᱞᱤ ᱨᱮ ᱪᱮᱫ ᱢᱮᱱᱟᱜᱼᱟ, ᱵᱤᱱᱟᱹ ᱠᱩᱠᱞᱤ ᱯᱟᱲᱦᱟᱣ ᱠᱟᱛᱮᱫ ᱜᱮᱠᱚ ᱠᱚᱨᱟᱣᱮᱫᱼᱟ᱾ ᱚᱱᱠᱟ ᱫᱚ ᱵᱟᱝ, ᱡᱩᱫᱤ ᱡᱟᱦᱟᱱᱟᱜ ᱜᱮᱵᱚᱱ ᱠᱚᱨᱟᱣᱮᱫᱼᱟ, ᱢᱤᱫᱴᱤᱡ ᱢᱚᱱᱮᱛᱮ ᱠᱚᱨᱟᱣ ᱢᱟ᱾ ᱟᱨ ᱠᱩᱠᱞᱤ ᱨᱮ ᱪᱮᱫ ᱮ ᱮᱢ ᱠᱟᱜ ᱠᱟᱱᱟ, ᱡᱟᱦᱟᱱᱟᱜ ᱜᱮ, ᱱᱚᱣᱟ ᱥᱮᱞᱮᱫ ᱦᱩᱭᱮᱱ, ᱵᱷᱮᱜᱮᱫ ᱦᱩᱭᱮᱱ, ᱜᱟᱵᱟᱬ ᱦᱩᱭᱮᱱ, ᱦᱟᱴᱟᱬ ᱦᱩᱭᱮᱱ, ᱟᱨ ᱡᱟᱦᱟᱱᱟᱜ ᱯᱟᱴᱷᱚ ᱜᱮ, ᱩᱲᱤᱭᱟᱹ ᱛᱮ, ᱤᱝᱞᱤᱥ ᱛᱮ, ᱦᱤᱱᱫᱤ ᱛᱮ, ᱡᱟᱦᱟᱱᱟᱜ ᱛᱮᱜᱮ, ᱡᱩᱫᱤ ᱡᱟᱦᱟᱱᱟᱜ ᱠᱩᱠᱞᱤ ᱮᱢ ᱟᱠᱟᱫ ᱪᱮᱫ, ᱚᱱᱟ ᱢᱟᱲᱟᱝ ᱵᱮᱥ ᱴᱷᱤᱠ ᱵᱚᱱ ᱵᱩᱡᱷᱟᱹᱣᱟ, ᱛᱟᱨᱯᱚᱨᱮ ᱵᱚᱱ ᱧᱮᱞᱟ᱾ ᱱᱚᱰᱮ ᱵᱚᱱ ᱱᱚᱜᱼᱚᱭ ᱱᱚᱝᱠᱟ ᱠᱩᱠᱞᱤ ᱢᱟᱵᱚᱱ ᱯᱟᱲᱦᱟᱣ ᱠᱮᱜᱼᱟ, ᱚᱱᱟ ᱢᱤᱫᱴᱟᱝ ᱨᱮᱫᱚ ᱛᱤᱱᱟᱹᱜ ᱮᱢ ᱟᱠᱟᱫ ᱠᱚᱣᱟ? ᱢᱤᱫᱴᱟᱝ ᱨᱮᱫᱚ ᱯᱮᱭᱟ ᱜᱩᱴᱤ ᱟᱨ ᱢᱤᱫᱴᱟᱝ ᱨᱮᱫᱚ ᱢᱚᱬᱮ ᱜᱚᱴᱟᱝ᱾ ᱩᱱᱠᱩ ᱵᱚᱱ ᱪᱮᱠᱟ ᱠᱚᱣᱟ? ᱢᱤᱫ ᱴᱷᱮᱱ ᱵᱚᱱ ᱞᱮᱠᱷᱟ ᱢᱤᱫ ᱠᱚᱣᱟ᱾ ᱮᱱᱠᱷᱟᱱ ᱛᱤᱱᱟᱹᱜ ᱠᱚ ᱦᱩᱭᱩᱜ ᱠᱟᱱᱟ? ᱢᱤᱫ, ᱵᱟᱨ, ᱯᱮ, ᱯᱩᱱ, ᱢᱚᱬᱮ, ᱛᱩᱨᱩᱭ, ᱮᱭᱟᱭ, ᱤᱨᱟᱹᱞ᱾ ᱮᱱᱠᱷᱟᱱ ᱫᱚ ᱛᱤᱱᱟᱹᱜ ᱦᱩᱭᱱᱟ? ᱤᱨᱟᱹᱞ ᱜᱚᱴᱟᱝ᱾ ᱟᱨ ᱚᱱᱟ ᱱᱚᱜᱼᱚᱭ ᱱᱚᱝᱠᱟ ᱞᱟᱹᱱᱟᱹᱭ ᱵᱚᱱ ᱚᱞᱮᱜᱼᱟ᱾ ᱢᱤᱫ ᱴᱷᱮᱱ ᱫᱚ ᱯᱮᱭᱟ ᱥᱮᱞᱮᱫ ᱟᱨ ᱢᱚᱬᱮ ᱥᱚᱢᱟᱱ ᱫᱚ ᱛᱤᱱᱟᱹᱜ ᱦᱩᱭᱩᱜ ᱠᱟᱱᱟ? ᱤᱨᱟᱹᱞ ᱜᱚᱴᱟᱝ ᱠᱚ ᱦᱩᱭᱩᱜ ᱠᱟᱱᱟ᱾ ᱱᱚᱜᱼᱚᱭ ᱱᱚᱝᱠᱟ ᱥᱮᱞᱮᱫ ᱫᱚ ᱦᱩᱭᱩᱜ ᱠᱟᱱᱟ᱾ ᱟᱨ ᱡᱩᱫᱤ ᱥᱮᱞᱮᱫ ᱡᱩᱫᱤ ᱞᱚᱜᱮ ᱞᱚᱜᱮ ᱥᱟᱸᱜᱮ ᱥᱟᱝ ᱯᱷᱟᱴᱟᱯᱷᱚᱴ ᱡᱩᱫᱤ ᱠᱚᱨᱟᱣ ᱥᱟᱱᱟᱭᱮᱫ ᱵᱚᱱᱟ, ᱡᱟᱦᱟᱸ ᱠᱚ ᱢᱮᱱᱟ ᱥᱚᱨᱴ ᱴᱨᱤᱠ ᱞᱮᱠᱟ ᱵᱚᱱ ᱢᱮᱛᱟᱜ ᱠᱟᱱᱟ, ᱡᱩᱫᱤ ᱚᱱᱠᱟ ᱠᱚᱨᱟᱣ ᱥᱟᱱᱟᱭᱮᱫ ᱵᱚᱱᱟ, ᱮᱱᱠᱷᱟᱱ ᱫᱚ ᱱᱚᱜᱼᱚᱭ ᱱᱚᱣᱟ ᱡᱤᱱᱤᱥ ᱩᱭᱦᱟᱹᱨ ᱢᱟ, ᱱᱩᱠᱩ ᱡᱟᱦᱟᱸ ᱛᱤᱱᱟᱹᱜ ᱜᱮ ᱢᱮᱱᱟᱜ ᱠᱚᱣᱟ, ᱟᱨᱦᱚᱸ ᱵᱟᱹᱧ ᱮᱢ ᱪᱟᱵᱟ ᱟᱠᱟᱫ ᱠᱚᱣᱟ, ᱩᱱᱠᱩ ᱦᱚᱸ ᱩᱭᱦᱟᱹᱨ ᱠᱚᱢᱟ᱾ ᱪᱮᱫ ᱞᱮᱠᱟ? ᱱᱚᱰᱮ ᱵᱚᱱ ᱧᱮᱞ ᱠᱮᱫᱟ, ᱢᱤᱫ ᱥᱮᱞᱮᱫ ᱢᱤᱫ ᱥᱚᱢᱟᱱ ᱫᱚ ᱛᱤᱱᱟᱹᱜ ᱦᱩᱭᱩᱜ ᱠᱟᱱᱟ? ᱵᱟᱨ ᱦᱩᱭᱩᱜ ᱠᱟᱱᱟ᱾ ᱚᱱᱟ ᱞᱮᱠᱟᱜᱮ ᱢᱤᱫ ᱥᱮᱞᱮᱫ ᱵᱟᱨ ᱫᱚ ᱯᱮ ᱦᱩᱭᱩᱜ ᱠᱟᱱᱟ᱾ ᱚᱱᱟ ᱞᱮᱠᱟᱜᱮ ᱢᱤᱫ ᱥᱮᱞᱮᱫ ᱯᱮ ᱫᱚ ᱛᱤᱱᱟᱹᱜ ᱦᱩᱭᱩᱜ ᱠᱟᱱᱟ? ᱯᱩᱱ ᱦᱩᱭᱩᱜ ᱠᱟᱱᱟ᱾ ᱚᱱᱠᱟᱜᱮ ᱢᱤᱫ ᱥᱮᱞᱮᱫ ᱯᱩᱱ ᱫᱚ ᱛᱤᱱᱟᱹᱜ ᱦᱩᱭᱩᱜ ᱠᱟᱱᱟ? ᱢᱚᱬᱮ ᱦᱩᱭᱩᱜ ᱠᱟᱱᱟ᱾ ᱢᱤᱫ ᱥᱮᱞᱮᱫ ᱢᱚᱬᱮ ᱫᱚ ᱛᱤᱱᱟᱹᱜ ᱦᱩᱭᱩᱜ ᱠᱟᱱᱟ? ᱛᱩᱨᱩᱭ ᱦᱩᱭᱩᱜ ᱠᱟᱱᱟ᱾ ᱢᱤᱫ ᱥᱮᱞᱮᱫ ᱛᱩᱨᱩᱭ ᱫᱚ ᱛᱤᱱᱟᱹᱜ ᱦᱩᱭᱩᱜ ᱠᱟᱱᱟ? ᱮᱭᱟᱭ᱾ ᱚᱱᱮ ᱚᱱᱠᱟ ᱡᱟᱦᱟᱸ ᱞᱮᱠᱟ ᱮᱢ ᱟᱠᱟᱱᱟ ᱪᱮ, ᱢᱤᱫ ᱥᱟᱞᱟᱜ ᱢᱤᱫ ᱵᱚᱱ ᱢᱮᱥᱟ ᱠᱮᱫᱮᱭᱟ, ᱢᱤᱫ ᱥᱟᱞᱟᱜ ᱵᱟᱨ ᱵᱚᱱ ᱢᱮᱥᱟ ᱠᱮᱫᱟ, ᱢᱤᱫ ᱥᱟᱞᱟᱜ ᱯᱮ ᱵᱚᱱ ᱢᱮᱥᱟ ᱠᱮᱫᱟ, ᱢᱤᱫ ᱥᱟᱞᱟᱜ ᱯᱩᱱ ᱵᱚᱱ ᱢᱮᱥᱟ ᱠᱮᱫᱟ, ᱢᱤᱫ ᱥᱟᱞᱟᱜ ᱢᱚᱬᱮ ᱵᱚᱱ ᱢᱮᱥᱟ ᱠᱮᱫᱟ, ᱢᱤᱫ ᱥᱟᱞᱟᱜ ᱛᱩᱨᱩᱭ, ᱢᱤᱫ ᱥᱟᱞᱟᱜ ᱮᱭᱟᱭ, ᱤᱨᱟᱹᱞ, ᱟᱨᱮ, 10, ᱚᱱᱠᱟ ᱵᱚᱱ ᱢᱮᱥᱟ ᱠᱚᱣᱟ, 10 ᱦᱟᱹᱨᱤᱡ ᱵᱚᱱ ᱢᱮᱥᱟ ᱠᱚᱣᱟ᱾ ᱮᱱᱠᱷᱟᱱ ᱛᱤᱱᱟᱹᱜ ᱦᱩᱭᱩᱜ ᱠᱟᱱᱟ? ᱚᱱᱮ ᱚᱱᱠᱟ᱾ ᱛᱟᱨᱯᱚᱨᱮ ᱚᱱᱠᱟ ᱜᱮ ᱵᱟᱨ ᱥᱟᱞᱟᱜ ᱟᱨᱦᱚᱸ ᱢᱤᱫ ᱵᱚᱱ ᱢᱮᱥᱟᱭᱟ, ᱵᱟᱨ ᱥᱟᱞᱟᱜ ᱵᱟᱨ ᱵᱚᱱ ᱢᱮᱥᱟᱭᱟ, ᱵᱟᱨ ᱥᱟᱞᱟᱜ ᱯᱮ ᱵᱚᱱ ᱢᱮᱥᱟᱭᱟ, ᱵᱟᱨ ᱥᱟᱞᱟᱜ ᱯᱩᱱ ᱵᱚᱱ ᱢᱮᱥᱟᱭᱟ, ᱚᱱᱮ ᱚᱱᱠᱟ ᱡᱚᱛᱚ ᱵᱚᱱ ᱢᱮᱥᱟ ᱠᱚᱣᱟ, ᱛᱤᱱᱟᱹᱜ ᱛᱤᱱᱟᱹᱜ ᱦᱩᱭᱩᱜ ᱠᱟᱱᱟ᱾ ᱱᱚᱰᱮ ᱢᱟᱯᱮ ᱧᱮᱞᱮᱫ ᱜᱮᱭᱟ, ᱠᱩᱠᱞᱤ ᱨᱮᱱᱟᱝ ᱞᱟᱹᱱᱟᱹᱭ ᱦᱚᱸ ᱢᱮᱱᱟᱜ ᱜᱮᱭᱟ᱾ ᱱᱚᱰᱮ ᱢᱟ ᱮᱱᱥᱚᱨ ᱠᱚ ᱮᱢ ᱴᱷᱤᱠ ᱟᱠᱟᱱᱟ, ᱞᱟᱹᱱᱟᱹᱭ ᱠᱚ ᱮᱢ ᱴᱷᱤᱠ ᱟᱠᱟᱱᱟ ᱱᱟᱦᱟᱜ᱾ ᱚᱱᱟ ᱞᱮᱠᱟᱜᱮ ᱱᱚᱰᱮ ᱡᱟᱦᱟᱸ ᱞᱮᱠᱟ ᱢᱚᱬᱮ, ᱵᱟᱝ, ᱱᱚᱰᱮ ᱡᱟᱦᱟᱸ ᱞᱮᱠᱟ ᱯᱩᱱ ᱥᱟᱞᱟᱜ ᱢᱤᱫ ᱵᱚᱱ ᱢᱮᱥᱟ ᱠᱮᱜᱼᱟ, ᱮᱱᱠᱷᱟᱱ ᱛᱤᱱᱟᱹᱜ ᱦᱩᱭᱩᱜ ᱠᱟᱱᱟ? ᱢᱚᱬᱮ᱾ ᱚᱱᱠᱟᱜᱮ ᱯᱩᱱ ᱥᱟᱞᱟᱜ ᱵᱚᱱ ᱢᱮᱥᱟ ᱠᱮᱜᱼᱟ, ᱟᱨᱦᱚᱸ ᱚᱱᱠᱟᱜᱮ ᱢᱟᱱᱮ 1 ᱠᱷᱚᱱᱟᱜ 10 ᱦᱟᱹᱨᱤᱡ ᱵᱚᱱ ᱢᱮᱥᱟ ᱠᱚᱣᱟ ᱡᱚᱛᱚ ᱨᱮᱜᱮ᱾ ᱯᱩᱱ ᱥᱟᱞᱟᱜ ᱵᱚᱱ ᱢᱮᱥᱟ ᱠᱮᱜᱼᱟ, ᱛᱟᱨᱯᱚᱨᱮ ᱚᱱᱠᱟᱜᱮ ᱢᱚᱬᱮ ᱥᱟᱞᱟᱜ ᱵᱚᱱ ᱢᱮᱥᱟᱭᱟ 1 ᱠᱷᱚᱱᱟᱜ 10 ᱦᱟᱹᱨᱤᱡ, ᱚᱱᱠᱟᱜᱮ ᱛᱩᱨᱩᱭ ᱥᱟᱞᱟᱜ ᱵᱚᱱ ᱢᱮᱥᱟᱭᱟ, ᱚᱱᱠᱟᱜᱮ ᱡᱚᱛᱚ ᱵᱚᱱ ᱢᱮᱥᱟ ᱪᱟᱵᱟ ᱠᱚᱣᱟ᱾ ᱟᱨ ᱛᱤᱱᱟᱹᱜ ᱛᱤᱱᱟᱹᱜ ᱦᱩᱭᱩᱜ ᱠᱟᱱᱟ, ᱱᱚᱣᱟ ᱫᱚᱵᱚᱱ ᱢᱚᱱᱮ ᱵᱚᱱ ᱩᱭᱦᱟᱹᱨ ᱞᱮ᱾ ᱟᱵᱚ ᱵᱚᱱ ᱧᱮᱞ ᱠᱮᱜᱼᱟ, ᱡᱟᱦᱟᱸ ᱞᱮᱠᱟ ᱠᱩᱠᱞᱤ ᱨᱮ ᱡᱟᱦᱟᱸ ᱞᱮᱠᱟ ᱵᱚᱱ ᱧᱮᱞ ᱠᱮᱜᱼᱟ, ᱚᱱᱠᱟᱜᱮ ᱯᱷᱟᱴᱟᱯᱷᱚᱴ ᱵᱚᱱ ᱞᱟᱹᱭ ᱫᱟᱲᱮᱭᱟᱜᱼᱟ᱾ ᱫᱷᱚᱨᱟ ᱡᱟᱣ ᱡᱟᱦᱟᱱᱟᱜ ᱜᱮ ᱯᱮ ᱟᱨ ᱢᱤᱫ ᱠᱤᱱ ᱢᱮᱥᱟ ᱠᱟᱱᱟ, ᱮᱱᱠᱷᱟᱱ ᱫᱚ ᱟᱵᱚ ᱫᱚᱵᱚᱱ ᱵᱟᱰᱟᱭ ᱠᱟᱜᱼᱟ ᱪᱮ ᱪᱮᱫ, ᱯᱮ ᱟᱨ ᱢᱤᱫ ᱫᱚ ᱛᱤᱱᱟᱹᱜ ᱦᱩᱭᱩᱜᱼᱟ? ᱯᱩᱱ ᱜᱮ ᱦᱩᱭᱩᱜᱼᱟ᱾ ᱟᱨ ᱚᱱᱟ ᱠᱷᱚᱱᱟᱜ ᱮᱯᱚᱨ ᱥᱮᱯᱚᱨ ᱫᱚ ᱵᱟᱝ᱾ ᱚᱱᱟ ᱞᱮᱠᱟ ᱡᱩᱫᱤ ᱱᱟᱦᱟᱜ 10 ᱠᱷᱚᱱᱟᱜ ᱰᱷᱮᱨᱚᱜ ᱠᱟᱱᱟ, ᱚᱱᱟ ᱨᱮᱱᱟᱝ ᱫᱚ ᱢᱤᱫᱴᱤᱡ ᱟᱨᱦᱚᱸ ᱵᱷᱮᱜᱟᱨ ᱫᱷᱟᱨᱟ ᱠᱚᱨᱟᱜᱼᱟ, ᱚᱱᱟ ᱦᱚᱸᱵᱚᱱ ᱪᱮᱫᱚᱜᱼᱟ᱾ ᱱᱚᱣᱟ ᱵᱚᱱ ᱴᱷᱤᱠᱟᱹ ᱠᱮᱭᱟ ᱚᱠᱟ ᱞᱮᱠᱟ ᱦᱩᱭᱩᱜ ᱠᱟᱱᱟ, ᱚᱱᱮ ᱚᱱᱠᱟ ᱱᱚᱣᱟ ᱠᱚ ᱩᱭᱦᱟᱹᱨ ᱢᱟ ᱛᱟᱵᱚᱱ᱾ ᱟᱨ ᱡᱟᱦᱟᱸ ᱠᱷᱚᱱᱟᱜ ᱵᱟᱹᱧ ᱮᱢ ᱟᱠᱟᱫ ᱠᱚᱣᱟ, ᱩᱱᱠᱩ ᱠᱚᱫᱚ ᱟᱵᱚ ᱚᱞ ᱠᱚᱢᱟ, ᱟᱵᱚ ᱞᱟᱪᱷᱟ ᱠᱚ ᱫᱚᱦᱚ ᱢᱮᱱᱟᱜ ᱠᱷᱟᱱ ᱚᱱᱟ ᱠᱚᱨᱮ ᱚᱞ ᱢᱟ᱾ ᱪᱮᱫᱟᱜ ᱪᱮ ᱱᱚᱣᱟ ᱫᱚ ᱚᱱᱠᱟᱱ ᱡᱤᱱᱤᱥ ᱠᱟᱱᱟ, ᱢᱟᱱᱮ ᱵᱤᱱᱟᱹ ᱚᱞ ᱛᱮ ᱵᱟᱵᱚᱱ ᱪᱮᱫᱟ᱾ ᱡᱟᱦᱟᱸᱭ ᱠᱚᱵᱚᱱ ᱵᱟᱰᱟᱭᱟ ᱩᱱᱠᱩ ᱜᱮᱥᱮ ᱵᱚᱱ ᱴᱷᱤᱠᱟᱹ ᱫᱟᱲᱮᱭᱟᱜᱼᱟ, ᱠᱤᱱᱛᱩ ᱡᱟᱦᱟᱸᱭ ᱠᱚ ᱡᱩᱫᱤ ᱵᱟᱵᱚᱱ ᱵᱟᱰᱟᱭᱟ, ᱴᱳᱴᱟᱞᱤ ᱜᱮ ᱵᱟᱵᱚᱱ ᱵᱟᱰᱟᱭ ᱩᱛᱟᱹᱨᱟ, ᱮᱱᱠᱷᱟᱱ ᱫᱚ ᱩᱱᱠᱩ ᱦᱚᱸᱵᱚᱱ ᱪᱮᱫ ᱫᱟᱲᱮᱭᱟᱜᱼᱟ᱾ ᱯᱨᱚᱛᱷᱚᱢ ᱟᱯᱮ ᱢᱟ ᱮᱞ ᱫᱚ ᱪᱮᱫ ᱠᱟᱱᱟ ᱚᱱᱟ ᱵᱟᱰᱟᱭ ᱯᱟᱲᱟᱣ ᱯᱮ, ᱮᱞᱥᱚᱝ ᱪᱮᱫ ᱠᱟᱱᱟ ᱚᱱᱟ ᱠᱚ ᱵᱟᱰᱟᱭ ᱯᱟᱲᱟᱣ ᱯᱮ᱾ ᱚᱱᱟ ᱫᱚ ᱢᱟᱲᱟᱝ ᱨᱮᱜᱮ ᱢᱟᱧ ᱮᱢ ᱟᱠᱟᱫ ᱯᱮ, ᱞᱟᱹᱭ ᱟᱠᱟᱫ ᱵᱚᱱᱟ, ᱚᱱᱟ ᱠᱚ ᱪᱮᱫᱚᱜ ᱢᱟ᱾ ᱛᱟᱨᱯᱚᱨᱮ ᱱᱚᱣᱟ ᱫᱚᱵᱚᱱ ᱯᱟᱲᱦᱟᱜᱼᱟ᱾ ᱛᱟᱨᱯᱚᱨᱮ ᱚᱱᱟ ᱯᱚᱨᱮ ᱪᱮᱫ ᱮ ᱢᱮᱱᱮᱜᱼᱟ? ᱢᱟᱨᱟᱝ ᱢᱟᱨᱟᱝ ᱮᱞᱠᱷᱟ ᱨᱮᱭᱟᱜ ᱥᱮᱞᱮᱫ᱾ ᱢᱟᱨᱟᱝ ᱢᱟᱨᱟᱝ ᱮᱞᱠᱷᱟ ᱨᱮᱱᱟᱜ ᱥᱮᱞᱮᱫ ᱫᱚ ᱚᱠᱟ ᱞᱮᱠᱟ ᱵᱚᱱ ᱠᱚᱨᱟᱣᱟ? ᱚᱱᱟ 100 ᱛᱟᱦᱮᱱᱟ, ᱚᱠᱟ ᱨᱮᱫᱚ ᱰᱷᱮᱨ ᱦᱚᱸ ᱛᱟᱦᱮᱱᱟ, 100 ᱠᱷᱚᱱᱟᱜ ᱪᱮᱛᱟᱱᱟᱜ ᱛᱟᱦᱮᱱᱟ, 100, 200, 300, 301 ᱛᱟᱦᱮᱱᱟ, ᱡᱟᱦᱟᱸ ᱛᱤᱱᱟᱹᱜ ᱜᱮ 320 ᱛᱟᱦᱮᱱᱟ, ᱚᱱᱠᱟ ᱢᱟᱱᱮ ᱢᱟᱨᱟᱝ ᱢᱟᱨᱟᱝ ᱥᱮᱞᱮᱫ ᱠᱚ ᱛᱟᱦᱮᱱᱟ, ᱚᱱᱟ ᱠᱚ ᱚᱠᱟ ᱞᱮᱠᱟ ᱵᱚᱱ ᱠᱚᱨᱟᱣᱟ, ᱚᱱᱟ ᱠᱚᱨᱮᱱᱟᱜ ᱦᱚᱸᱵᱚᱱ ᱞᱟᱹᱭ ᱛᱚᱨᱟ ᱟᱵᱚᱱ ᱠᱟᱱᱟ᱾ ᱡᱟᱦᱟᱸ ᱞᱮᱠᱟ ᱢᱮᱱᱮᱜᱼᱟᱭ, ᱮᱞᱠᱷᱟ ᱨᱮ ᱚᱠᱟ ᱮᱞ ᱚᱠᱟ ᱥᱚᱝ ᱨᱮᱭᱟᱜ ᱠᱟᱱᱟ, ᱚᱱᱟ ᱮᱞ ᱠᱚᱫᱚ ᱚᱱᱟ ᱥᱚᱝ ᱨᱤᱱ ᱮᱞ ᱥᱟᱶ ᱜᱮᱠᱚ ᱥᱮᱞᱮᱫᱚᱜᱼᱟ᱾ ᱢᱟᱱᱮ ᱱᱚᱰᱮ ᱦᱚᱸᱵᱚᱱ ᱧᱮᱞ ᱠᱮᱫ ᱜᱮᱭᱟ, ᱢᱟᱱᱮ ᱮᱞᱠᱷᱟ ᱨᱮ ᱱᱟᱦᱟᱜ ᱱᱩᱠᱩ ᱫᱚ ᱡᱟᱦᱟᱸ ᱞᱮᱠᱟ ᱱᱩᱭ ᱢᱤᱫᱴᱤᱡ ᱮᱞᱠᱷᱟ, ᱱᱩᱭ ᱢᱤᱫᱴᱤᱡ ᱮᱞᱠᱷᱟ, ᱱᱩᱠᱩ ᱢᱤᱢᱤᱫᱴᱟᱝ, ᱱᱚᱰᱮ ᱫᱚ ᱵᱟᱨᱭᱟ ᱮᱞ ᱢᱮᱱᱟᱜ ᱠᱤᱱᱟ, ᱥᱩᱱ ᱢᱤᱫᱴᱤᱡ ᱢᱮᱱᱟᱭᱟ ᱟᱨ ᱢᱤᱫ ᱢᱤᱫᱴᱤᱡ, ᱱᱚᱰᱮ ᱫᱚ ᱢᱤᱫᱴᱟᱝ ᱮᱞ ᱢᱮᱱᱟᱭᱟ᱾ ᱚᱱᱮ ᱚᱱᱠᱟ ᱜᱮ ᱢᱟᱱᱮ ᱚᱸᱰᱮ ᱵᱚᱱ ᱧᱮᱞᱟ, ᱪᱮᱫ ᱵᱚᱱ ᱧᱮᱞᱟ? ᱚᱠᱟ ᱮᱞ ᱫᱚ ᱚᱠᱟ ᱥᱚᱝ ᱨᱮᱱᱟᱝ ᱠᱟᱱᱟ, ᱢᱟᱱᱮ ᱚᱠᱟ ᱴᱷᱟᱶ ᱨᱮ ᱛᱟᱦᱮᱱ ᱠᱟᱱᱟ᱾ ᱚᱠᱟ ᱮᱞ ᱫᱚ ᱚᱠᱟ ᱥᱚᱝ ᱨᱮᱱᱟᱝ ᱠᱟᱱᱟ, ᱚᱱᱟ ᱢᱟᱲᱟᱝ ᱡᱟᱦᱟᱸ ᱞᱮᱠᱟ ᱥᱚᱝ ᱫᱚᱵᱚᱱ ᱢᱮᱛᱟᱜ ᱠᱟᱱᱟ, ᱮᱞ ᱥᱚᱝ ᱫᱚ ᱪᱮᱫ ᱵᱚᱱ ᱢᱮᱛᱟᱜ ᱠᱟᱱᱟ, ᱚᱱᱟ ᱫᱚ ᱢᱟᱲᱟᱝ ᱨᱮᱵᱚᱱ ᱯᱟᱲᱦᱟᱣ ᱟᱠᱟᱫ ᱵᱚᱱ ᱜᱮᱭᱟ᱾ ᱮᱞ ᱥᱚᱝ ᱪᱮᱫ ᱵᱚᱱ ᱢᱮᱛᱟᱜ ᱠᱟᱱᱟ? ᱮᱞ ᱠᱚ ᱨᱮᱭᱟᱜ ᱥᱚᱝ ᱛᱮᱫ ᱜᱮ ᱮᱞ ᱥᱚᱝ ᱫᱚᱵᱚᱱ ᱢᱮᱛᱟᱜ ᱠᱟᱱᱟ᱾ ᱮᱞ ᱥᱚᱝ ᱫᱚᱵᱚᱱ ᱢᱮᱛᱟᱜ, ᱮᱞ ᱥᱚᱝ ᱫᱚ ᱪᱮᱫ ᱵᱚᱱ, ᱮᱞ ᱠᱚ ᱨᱮᱭᱟᱜ ᱮᱞ ᱥᱚᱝ ᱫᱚ ᱪᱮᱫ ᱵᱚᱱ ᱢᱮᱛᱟᱜ ᱠᱟᱱᱟ? ᱮᱞ ᱠᱚ ᱨᱮᱭᱟᱜ ᱥᱚᱝ ᱛᱮᱫ ᱜᱮ ᱮᱞ ᱥᱚᱝ ᱫᱚᱵᱚᱱ ᱢᱮᱛᱟᱜ ᱠᱟᱱᱟ᱾ ᱱᱚᱰᱮ ᱵᱚᱱ ᱴᱷᱤᱠᱟᱹ ᱠᱮᱜᱼᱟ ᱚᱠᱟ ᱞᱮᱠᱟ ᱦᱩᱭᱩᱜ ᱠᱟᱱᱟ, ᱚᱠᱟ ᱥᱚᱝ ᱨᱮ ᱛᱟᱦᱮᱱ ᱠᱟᱱᱟ, ᱚᱱᱟ ᱢᱟᱲᱟᱝ ᱟᱵᱚ ᱴᱷᱤᱠᱟᱹ ᱯᱟᱲᱟᱣᱟ᱾ ᱩᱱᱤ ᱫᱚ ᱚᱱᱟ ᱥᱚᱝ ᱥᱟᱞᱟᱜ ᱜᱮᱵᱚᱱ ᱢᱮᱥᱟᱭᱟ, ᱮᱴᱟᱜ ᱥᱚᱝ ᱥᱟᱞᱟᱜ ᱫᱚ ᱵᱟᱭ ᱢᱮᱥᱟᱜᱼᱟ᱾ ᱚᱱᱟ ᱥᱮᱞᱮᱫᱚᱜᱼᱟ, ᱢᱟᱱᱮ ᱩᱱᱤ ᱥᱚᱝ ᱥᱟᱞᱟᱜ ᱜᱮᱵᱚᱱ ᱥᱮᱞᱮᱫᱮᱜᱼᱟ ᱢᱮᱱᱮᱫᱼᱟ᱾ ᱟᱨ ᱪᱮᱫ ᱮ ᱢᱮᱱᱟ? ᱢᱤᱫ ᱨᱮᱭᱟᱜ ᱮᱞ ᱠᱷᱚᱱ ᱮᱛᱚᱦᱚᱵ ᱠᱟᱛᱮ ᱠᱚᱧᱮ ᱥᱮᱫ ᱥᱮᱞᱮᱫ ᱤᱫᱤᱜᱼᱟ᱾ ᱢᱟᱱᱮ ᱪᱮᱫ ᱮ ᱢᱮᱱᱟ? ᱢᱤᱫ ᱨᱮᱭᱟᱜ ᱮᱞ ᱠᱷᱚᱱ, ᱢᱟᱱᱮ ᱱᱚᱰᱮ ᱱᱩᱭ ᱢᱤᱫᱴᱤᱡ, ᱱᱚᱰᱮ ᱢᱮᱱᱟᱭ ᱛᱤᱱᱟᱹᱜ? ᱥᱩᱱ ᱢᱮᱱᱟᱭ, ᱛᱟᱨᱯᱚᱨᱮ ᱢᱤᱫ ᱢᱮᱱᱟᱭᱟ᱾ ᱥᱩᱱ ᱫᱚ ᱢᱤᱫᱟᱜ ᱴᱷᱟᱶ ᱨᱮ ᱢᱮᱱᱟᱭᱟ ᱟᱨ ᱢᱤᱫ ᱫᱚ ᱵᱟᱨᱟᱜ ᱴᱷᱟᱶ ᱨᱮ ᱢᱮᱱᱟᱭᱟ᱾ ᱚᱱᱠᱟᱜᱮ ᱱᱩᱭ ᱫᱚ ᱢᱤᱫᱴᱤᱡ ᱜᱮᱭᱟᱭ, ᱱᱩᱭ ᱫᱚ ᱢᱚᱬᱮ ᱥᱩᱢᱩᱝ ᱜᱮᱭᱟᱭ, ᱢᱤᱫᱴᱤᱡ ᱜᱮᱭᱟᱭ, ᱢᱟᱱᱮ ᱱᱩᱭ ᱫᱚ ᱢᱤᱫᱤᱡ ᱴᱷᱟᱶ ᱨᱮᱱᱤᱡ ᱠᱟᱱᱟᱭ᱾ ᱮᱱᱠᱷᱟᱱ ᱫᱚ ᱢᱤᱫᱤᱡ ᱴᱷᱟᱶ ᱨᱮᱫᱚ ᱚᱠᱚᱭ ᱢᱮᱱᱟᱭᱟ? ᱥᱩᱱ ᱢᱮᱱᱟᱭᱟ᱾ ᱟᱨ ᱵᱟᱨᱟᱜ ᱴᱷᱟᱶ ᱨᱮᱫᱚ ᱚᱠᱚᱭ ᱢᱮᱱᱟᱭᱟ? ᱢᱤᱫ ᱢᱮᱱᱟᱭᱟ᱾ ᱮᱱᱠᱷᱟᱱ ᱫᱚ ᱢᱚᱬᱮ ᱫᱚ ᱥᱩᱱ ᱥᱟᱞᱟᱜ ᱜᱮ ᱥᱮᱞᱮᱫᱚᱜᱼᱟᱭ, ᱱᱟᱹᱭ ᱥᱟᱞᱟᱜ ᱫᱚ ᱵᱟᱭ ᱥᱮᱞᱮᱫᱚᱜᱼᱟ᱾ ᱟᱨ ᱚᱠᱟ ᱞᱮᱠᱟ ᱵᱚᱱ ᱤᱭᱟᱹᱭᱟ? ᱚᱱᱟ ᱫᱚ ᱠᱚᱧᱮ ᱥᱮᱫ ᱵᱚᱱ ᱥᱮᱞᱮᱫ ᱤᱫᱤᱭᱟ, ᱢᱟᱱᱮ ᱠᱚᱧᱮ ᱥᱮᱫ ᱱᱚᱛᱮ ᱠᱷᱚᱱᱟᱜ ᱱᱚᱛᱮ ᱵᱚᱱ ᱥᱮᱞᱮᱫ ᱤᱫᱤᱭᱟ, ᱱᱚᱛᱮ ᱠᱷᱚᱱᱟᱜ ᱡᱚᱡᱚᱢ ᱥᱮᱫ ᱠᱷᱚᱱᱟᱜ ᱞᱮᱸᱜᱟ ᱥᱮᱫ ᱱᱚᱛᱮ ᱵᱚᱱ ᱥᱮᱞᱮᱫ ᱤᱫᱤᱭᱟ ᱢᱮᱱᱮᱫᱼᱟ᱾ ᱚᱱᱠᱟᱜᱮ ᱥᱩᱱ ᱥᱟᱞᱟᱜ ᱫᱚ ᱱᱚᱝᱠᱟ ᱵᱚᱱ, ᱟᱵᱚ ᱵᱚᱱ ᱵᱟᱲᱟᱭ ᱜᱮᱭᱟ ᱥᱩᱱ ᱥᱟᱞᱟᱜ ᱢᱚᱬᱮ ᱵᱚᱱ ᱢᱮᱥᱟ ᱞᱮᱠᱷᱟᱱ ᱛᱤᱱᱟᱹᱜ ᱦᱩᱭᱩᱜᱼᱟ? ᱚᱱᱟ ᱫᱚ ᱢᱚᱬᱮ ᱦᱩᱭᱩᱜ ᱠᱟᱱᱟ᱾ ᱟᱨ ᱢᱤᱫ ᱢᱟ ᱢᱤᱫ ᱜᱮ ᱢᱮᱱᱟᱭᱟ, ᱟᱨ ᱱᱚᱰᱮ ᱞᱟᱛᱟᱨ ᱨᱮ ᱢᱟ ᱵᱟᱹᱪᱩᱜ ᱮᱭᱟ ᱪᱤᱞᱤ ᱦᱚᱸ᱾ ᱮᱱᱠᱷᱟᱱ ᱫᱚ ᱱᱚᱰᱮ ᱫᱚ ᱵᱟᱹᱪᱩᱜ ᱮᱭᱟ, ᱢᱟᱱᱮ ᱥᱩᱱ ᱜᱮ ᱱᱟᱦᱟᱜ, ᱪᱮᱫ ᱯᱷᱟᱸᱠᱟ ᱜᱮᱭᱟ, ᱪᱤᱞᱤ ᱦᱚᱸ ᱵᱟᱹᱪᱩᱜᱼᱟ᱾ ᱮᱱᱠᱷᱟᱱ ᱫᱚ ᱩᱱᱤ ᱫᱚ ᱢᱤᱫ ᱜᱮᱵᱚᱱ ᱟᱬᱜᱚ ᱠᱮᱫᱟ᱾ ᱚᱱᱟ ᱞᱮᱠᱟᱜᱮ ᱱᱚᱰᱮ ᱵᱚᱱ ᱧᱮᱞᱟ, ᱢᱤᱫᱟᱜ ᱴᱷᱟᱶ ᱨᱮᱢᱟ ᱵᱟᱨ ᱢᱮᱱᱟᱭᱟ ᱟᱨ ᱵᱟᱨᱟᱜ ᱴᱷᱟᱶ ᱨᱮᱢᱟ ᱢᱤᱫ ᱢᱮᱱᱟᱭᱟ, ᱟᱨ ᱱᱚᱰᱮ ᱢᱟ ᱢᱤᱫᱴᱤᱡ ᱜᱮᱭᱟᱭ, ᱮᱱᱠᱷᱟᱱ ᱫᱚ ᱯᱩᱱ ᱢᱮᱱᱟᱭᱟ, ᱯᱩᱱ ᱥᱩᱢᱩᱝ ᱜᱮ ᱢᱮᱱᱟᱭᱟ᱾ ᱮᱱᱠᱷᱟᱱ ᱫᱚ ᱯᱩᱱ ᱫᱚ ᱚᱠᱚᱭ ᱥᱟᱞᱟᱜ? ᱯᱩᱱ ᱫᱚ ᱵᱟᱨ ᱥᱟᱞᱟᱜ ᱮ ᱥᱮᱞᱮᱫᱚᱜᱼᱟ᱾ ᱮᱱᱠᱷᱟᱱ ᱫᱚ ᱯᱩᱱ ᱵᱟᱨ ᱥᱟᱞᱟᱜ ᱵᱚᱱ ᱥᱮᱞᱮᱫ ᱞᱮᱠᱷᱟᱱ ᱛᱤᱱᱟᱹᱜ? ᱟᱵᱚ ᱵᱚᱱ ᱵᱟᱰᱟᱭ ᱴᱷᱤᱠ ᱟᱠᱟᱫᱼᱟ ᱢᱟᱲᱟᱝ ᱨᱮᱜᱮ ᱛᱩᱨᱩᱭ ᱦᱩᱭᱩᱜᱼᱟ ᱢᱮᱱᱛᱮ, ᱚᱱᱟ ᱫᱚ ᱵᱚᱱ ᱵᱟᱰᱟᱭ ᱴᱷᱤᱠ ᱟᱠᱟᱫᱼᱟ᱾ ᱮᱱᱠᱷᱟᱱ ᱚᱱᱟ ᱞᱮᱠᱟ ᱵᱚᱱ ᱛᱩᱨᱩᱭ ᱦᱩᱭᱱᱟ, ᱟᱨ ᱢᱤᱫ ᱢᱟ ᱢᱤᱫ ᱜᱮ, ᱱᱚᱰᱮ ᱪᱤᱞᱤ ᱦᱚᱸ ᱵᱟᱹᱪᱩᱜᱼᱟ, ᱮᱱᱠᱷᱟᱱ ᱫᱚ ᱢᱤᱫ ᱫᱚ ᱢᱤᱫ ᱜᱮ ᱟᱬᱜᱚᱭᱮᱱᱟ᱾ 10 ᱠᱷᱚᱱᱟᱜ ᱡᱩᱫᱤ ᱪᱮᱛᱟᱱᱚᱜ ᱠᱟᱱᱟ ᱟᱨ ᱵᱟᱝ 10 ᱦᱩᱭᱩᱜ ᱠᱟᱱᱟ, ᱮᱱᱠᱷᱟᱱ ᱫᱚ ᱚᱱᱟ ᱨᱮᱱᱟᱝ ᱫᱚ ᱮᱴᱟᱜ ᱞᱮᱠᱟ ᱠᱚᱨᱟᱜᱼᱟ᱾ ᱚᱱᱟ ᱦᱚᱸᱵᱚᱱ ᱪᱮᱫᱚᱜᱼᱟ, ᱪᱮᱫ ᱦᱚᱸ ᱟᱞᱚᱯᱮ ᱪᱤᱱᱛᱟᱹᱭ ᱢᱟ, ᱚᱱᱟ ᱦᱚᱸ ᱚᱠᱟ ᱞᱮᱠᱟ ᱦᱩᱭᱩᱜᱼᱟ᱾ ᱱᱚᱰᱮ ᱢᱮᱱᱟᱭᱟ ᱛᱤᱱᱟᱹᱜ ᱢᱮᱱᱟᱭᱟ? ᱱᱚᱰᱮ ᱢᱮᱱᱟᱜᱼᱟ 28 ᱟᱨ ᱞᱟᱛᱟᱨ ᱨᱮ ᱢᱮᱱᱟᱜᱼᱟ ᱛᱤᱱᱟᱹᱜ? 25 ᱢᱮᱱᱟᱜᱼᱟ᱾ ᱵᱟᱱᱟᱨ ᱜᱮ ᱵᱟᱵᱟ ᱨᱮᱭᱟᱜ ᱮᱞ ᱠᱟᱱᱟ ᱠᱤᱱ, ᱵᱟᱱᱟᱨ ᱨᱮᱜᱮ ᱪᱮᱛᱟᱱ ᱨᱮᱦᱚᱸ ᱵᱟᱵᱟ ᱨᱮᱭᱟᱜ ᱮᱞ ᱢᱮᱱᱟᱜᱼᱟ ᱟᱨ ᱞᱟᱛᱟᱨ ᱨᱮᱦᱚᱸ ᱵᱟᱵᱟ ᱨᱮᱭᱟᱜ ᱮᱞ ᱜᱮ ᱢᱮᱱᱟᱜᱼᱟ᱾ ᱮᱱᱠᱷᱟᱱ ᱫᱚ ᱪᱮᱫ ᱪᱤᱠᱟᱹᱜᱼᱟ? ᱢᱤᱫᱟᱜ ᱴᱷᱟᱶ ᱨᱮᱢᱟ ᱱᱚᱰᱮ ᱢᱟ ᱤᱨᱟᱹᱞ ᱢᱮᱱᱟᱭᱟ ᱟᱨ ᱵᱟᱨᱟᱜ ᱴᱷᱟᱶ ᱨᱮᱫᱚ ᱢᱮᱱᱟᱭᱟ ᱵᱟᱨ ᱢᱮᱱᱟᱭᱟ᱾ ᱚᱱᱠᱟᱜᱮ ᱱᱚᱰᱮ ᱢᱟ ᱢᱤᱫᱟᱜ ᱴᱷᱟᱶ ᱨᱮᱫᱚ ᱛᱤᱱᱟᱹᱜ ᱢᱮᱱᱟᱭᱟ? ᱢᱚᱬᱮ ᱢᱮᱱᱟᱭᱟ ᱟᱨ ᱱᱚᱰᱮ ᱢᱤᱫᱟᱜ ᱴᱷᱟᱶ ᱨᱮᱫᱚ ᱛᱤᱱᱟᱹᱜ ᱢᱮᱱᱟᱭᱟ? ᱵᱟᱨ ᱢᱮᱱᱟᱭᱟ᱾ ᱮᱱᱠᱷᱟᱱ ᱫᱚ ᱢᱤᱫᱟᱜ ᱴᱷᱟᱶ ᱫᱚ ᱢᱤᱫᱟᱜ ᱜᱮ, ᱟᱵᱚ ᱵᱚᱱ ᱡᱟᱦᱟᱸ ᱥᱚᱝ ᱨᱮ ᱡᱟᱦᱟᱸᱭ ᱛᱟᱦᱮᱱᱟ, ᱢᱤᱫᱟᱜ ᱥᱚᱝ ᱨᱮᱢᱟ ᱱᱚᱰᱮ ᱵᱚᱱ ᱢᱮᱱᱮᱫ ᱜᱮᱭᱟ ᱢᱤᱫᱟᱜ ᱴᱷᱟᱶ ᱡᱟᱦᱟᱸ ᱥᱚᱝ, ᱢᱤᱫᱟᱜ ᱴᱷᱟᱶ ᱨᱮᱫᱚ ᱱᱚᱰᱮ ᱢᱟ ᱤᱨᱟᱹᱞ ᱢᱮᱱᱟᱭᱟ ᱟᱨ ᱱᱚᱰᱮ ᱫᱚ ᱛᱤᱱᱟᱹᱜ ᱢᱮᱱᱟᱭᱟ? ᱞᱟᱛᱟᱨ ᱨᱮᱫᱚ ᱛᱤᱱᱟᱹᱜ ᱢᱮᱱᱟᱭᱟ? ᱢᱤᱫᱟᱜ ᱥᱚᱝ ᱨᱮᱫᱚ ᱢᱚᱬᱮ ᱢᱮᱱᱟᱭᱟ᱾ ᱮᱱᱠᱷᱟᱱ ᱤᱨᱟᱹᱞ ᱟᱨ ᱢᱚᱬᱮ ᱵᱚᱱ ᱥᱮᱞᱮᱫ ᱠᱤᱱᱟ᱾ ᱤᱨᱟᱹᱞ ᱟᱨ ᱢᱚᱬᱮ ᱵᱚᱱ ᱡᱩᱫᱤ ᱵᱚᱱ ᱢᱮᱥᱟᱭᱟ, ᱟᱵᱚ ᱵᱚᱱ ᱵᱟᱲᱟᱭ ᱟᱠᱟᱫ ᱛᱤᱱᱟᱹᱜ ᱦᱩᱭᱩᱜ ᱠᱟᱱᱟ? 13 ᱦᱩᱭᱩᱜ ᱠᱟᱱᱟ, ᱢᱟᱱᱮ 13 ᱦᱩᱭᱩᱜ ᱠᱟᱱᱟ ᱱᱟᱦᱟᱜ᱾ ᱮᱱᱠᱷᱟᱱ ᱫᱚ ᱡᱩᱫᱤ 13 ᱦᱩᱭᱩᱜ ᱠᱟᱱᱟ, 13 ᱱᱚᱰᱮ ᱪᱮᱛᱟᱱ ᱨᱤᱧ ᱚᱞ ᱟᱠᱟᱫᱼᱟ ᱱᱚᱜᱼᱚᱭ ᱱᱚᱝᱠᱟ, 13᱾ ᱱᱩᱭ ᱫᱚ 3 ᱫᱚ ᱢᱤᱫᱟᱜ ᱴᱷᱟᱶ ᱨᱮ ᱢᱮᱱᱟᱭᱟ, ᱮᱱᱠᱷᱟᱱ ᱫᱚ ᱩᱱᱤ ᱫᱚ ᱡᱟᱦᱟᱸᱭ ᱱᱟᱦᱟᱜ ᱢᱤᱫᱟᱜ ᱴᱷᱟᱶ ᱨᱮ ᱛᱟᱦᱮᱱ ᱠᱟᱱᱟ, ᱩᱱᱤ ᱵᱚᱱ ᱟᱬᱜᱚᱭᱮᱭᱟ᱾ ᱩᱱᱤ ᱫᱚ ᱚᱠᱟᱨᱮ? ᱱᱚᱰᱮ ᱞᱟᱛᱟᱨ ᱨᱮᱵᱚᱱ ᱟᱬᱜᱚ ᱠᱮᱫᱮᱭᱟ᱾ ᱡᱚᱡᱚᱢ ᱯᱟᱥᱴᱟ ᱨᱮ ᱡᱟᱦᱟᱸᱭ ᱱᱟᱦᱟᱜ ᱮ ᱛᱟᱦᱮᱱ ᱠᱟᱱᱟ, ᱩᱱᱤ ᱫᱚ ᱱᱚᱰᱮ ᱵᱚᱱ ᱟᱬᱜᱚ ᱠᱮᱫᱮᱭᱟ᱾ ᱮᱱᱠᱷᱟᱱ ᱩᱱᱤ ᱫᱚ ᱱᱚᱰᱮ ᱵᱚᱱ ᱚᱞ ᱠᱮᱫᱮᱭᱟ᱾ ᱟᱨ ᱛᱤᱱᱟᱹᱜ ᱵᱟᱹᱲᱛᱤᱭᱮᱱᱟ? ᱛᱤᱱᱟᱹᱜ ᱵᱟᱹᱲᱛᱤ ᱟᱠᱟᱱᱟ? ᱱᱚᱰᱮ ᱵᱟᱹᱲᱛᱤ ᱟᱠᱟᱱᱟ, 1 ᱵᱟᱹᱲᱛᱤ ᱟᱠᱟᱱᱟ᱾ ᱮᱱᱠᱷᱟᱱ ᱫᱚ 1 ᱫᱚ ᱱᱟᱦᱟᱜ ᱚᱠᱚᱭ ᱥᱟᱞᱟᱜ? ᱱᱩᱠᱤᱱ ᱵᱟᱨᱭᱟ ᱥᱟᱞᱟᱜ, ᱱᱩᱠᱤᱱ ᱥᱟᱞᱟᱜ ᱮ ᱥᱮᱞᱮᱫᱚᱜᱼᱟ᱾ ᱱᱩᱠᱤᱱ 2, 2, ᱱᱚᱰᱮ ᱡᱟᱦᱟᱸ ᱱᱩᱭ ᱪᱮᱛᱟᱱ ᱨᱮᱦᱚᱸ 2 ᱢᱮᱱᱟᱭᱟ ᱟᱨ ᱞᱟᱛᱟᱨ ᱨᱮᱦᱚᱸ 2, ᱩᱱᱠᱤᱱ ᱥᱟᱞᱟᱜ 1 ᱫᱚᱵᱚᱱ ᱥᱮᱞᱮᱫᱟ᱾ ᱱᱩᱭ ᱫᱚ ᱡᱮᱦᱮᱛᱩ 10 ᱤᱭᱟᱹ ᱨᱮ ᱴᱷᱟᱶ ᱨᱮ ᱢᱮᱱᱟᱭᱟ, ᱱᱚᱰᱮ ᱫᱚ 1, ᱱᱚᱰᱮ ᱫᱚ 1, 10, 100, 1000 ᱡᱟᱦᱟᱸ ᱞᱮᱠᱟ ᱵᱚᱱ ᱞᱮᱠᱷᱟ ᱤᱫᱤᱭᱟ, ᱮᱱᱠᱷᱟᱱ ᱫᱚ ᱱᱩᱭ ᱫᱚ 10ᱟᱜ ᱴᱷᱟᱶ ᱨᱮ ᱢᱮᱱᱟᱭᱟ, ᱮᱱᱠᱷᱟᱱ ᱫᱚ ᱱᱩᱭ ᱫᱚ ᱱᱩᱠᱤᱱ ᱥᱟᱞᱟᱜ ᱜᱮ ᱥᱮᱞᱮᱫᱚᱜᱼᱟᱭ᱾ ᱮᱱᱠᱷᱟᱱ ᱫᱚ ᱱᱚᱰᱮ 2, 2 ᱢᱟ ᱛᱤᱱᱟᱹᱜ ᱦᱩᱭᱱᱟ? 4 ᱦᱩᱭᱱᱟ, ᱟᱨ ᱱᱚᱰᱮ 1 ᱢᱮᱱᱟᱭᱟ, ᱮᱱᱠᱷᱟᱱ ᱫᱚ ᱛᱤᱱᱟᱹᱜ ᱦᱩᱭᱱᱟ? 5᱾ ᱮᱱᱠᱷᱟᱱ ᱫᱚ 53 ᱦᱩᱭᱱᱟ ᱚᱱᱟ ᱨᱮᱱᱟᱝ ᱥᱮᱞᱮᱫ ᱫᱚ᱾ ᱚᱱᱠᱟᱜᱮ ᱱᱚᱰᱮ ᱦᱚᱸ ᱚᱱᱠᱟ ᱜᱮᱵᱚᱱ ᱥᱮᱞᱮᱫ ᱠᱮᱜᱼᱟ᱾ 65 ᱢᱮᱱᱟᱜᱼᱟ ᱟᱨ ᱱᱚᱰᱮ ᱫᱚ 58 ᱢᱮᱱᱟᱜᱼᱟ᱾ ᱮᱱᱠᱷᱟᱱ ᱫᱚ 5 ᱟᱨ 8 ᱵᱚᱱ ᱢᱮᱥᱟ ᱞᱮᱠᱷᱟᱱ ᱢᱟᱵᱚᱱ ᱱᱤᱱᱟᱹᱜ ᱦᱩᱭᱩᱜ ᱠᱟᱱᱟ, 13 ᱦᱩᱭᱩᱜ ᱠᱟᱱᱟ᱾ ᱮᱱᱠᱷᱟᱱ ᱚᱸᱰᱮ ᱠᱷᱚᱱᱟᱜ 3 ᱵᱚᱱ ᱚᱞ ᱠᱮᱜᱼᱟ ᱱᱚᱰᱮ, ᱟᱨ ᱛᱤᱱᱟᱹᱜ 1 ᱵᱟᱹᱲᱛᱤᱭᱮᱱᱟ, 1 ᱫᱚ ᱚᱱᱠᱟᱜᱮ ᱱᱩᱠᱤᱱ ᱥᱟᱞᱟᱜ ᱵᱚᱱ ᱢᱮᱥᱟᱭᱟ᱾ ᱱᱚᱰᱮ 1 ᱟᱨ 6 ᱟᱨ 5, ᱩᱱᱠᱩ ᱵᱚᱱ ᱢᱮᱥᱟ ᱠᱚᱣᱟ᱾ ᱮᱱᱠᱷᱟᱱ ᱫᱚ ᱛᱤᱱᱟᱹᱜ ᱦᱩᱭᱩᱜ ᱠᱟᱱᱟ? 6 ᱟᱨ 5 ᱫᱚ ᱛᱤᱱᱟᱹᱜ ᱦᱩᱭᱱᱟ? 11 ᱦᱩᱭᱱᱟ, ᱟᱨ ᱱᱚᱰᱮ 1 ᱢᱮᱱᱟᱭᱟ, ᱮᱱᱠᱷᱟᱱ ᱫᱚ 12 ᱦᱩᱭᱱᱟ᱾ ᱮᱱᱠᱷᱟᱱ ᱫᱚ 12 ᱦᱩᱭ ᱵᱚᱱ ᱚᱞ ᱠᱮᱜᱼᱟ᱾ ᱱᱚᱰᱮ ᱢᱟ ᱪᱟᱵᱟ ᱩᱛᱟᱹᱨ ᱮᱱᱟ ᱪᱮ, ᱮᱱᱠᱷᱟᱱ ᱫᱚ 12 ᱜᱮᱵᱚᱱ ᱚᱞᱟ᱾ ᱚᱱᱟ ᱞᱮᱠᱟᱜᱮ ᱱᱚᱰᱮ ᱦᱚᱸᱵᱚᱱ ᱧᱮᱞᱟ, ᱚᱱᱠᱟᱜᱮ ᱱᱩᱭ ᱫᱚ ᱢᱤᱫᱟᱜ ᱴᱷᱟᱶ ᱨᱮᱜᱮ ᱢᱮᱱᱟᱭᱟ, ᱢᱤᱫᱴᱤᱡ ᱥᱩᱢᱩᱝ ᱜᱮ᱾ ᱮᱱᱠᱷᱟᱱ ᱫᱚ ᱱᱩᱠᱩ ᱡᱚᱛᱚ ᱡᱟᱦᱟᱸ ᱛᱤᱱᱟᱹᱜ ᱜᱮ ᱢᱤᱫ ᱢᱤᱫ ᱴᱷᱟᱶ ᱨᱮ ᱡᱟᱦᱟᱸ ᱜᱮ, ᱟᱨ ᱵᱟᱠᱷᱟᱱ ᱢᱤᱫ ᱢᱤᱫ ᱥᱚᱝ ᱨᱮ ᱡᱟᱦᱟᱸᱭ ᱜᱮ ᱢᱮᱱᱟᱜ ᱠᱚᱣᱟ, ᱩᱱᱠᱩ ᱫᱚ ᱟᱠᱚ ᱜᱮᱵᱚᱱ ᱥᱮᱞᱮᱫ ᱠᱚᱣᱟ᱾ ᱱᱚᱰᱮ ᱫᱚ, ᱱᱚᱰᱮ ᱢᱤᱫᱴᱤᱡ L ᱢᱮᱱᱟᱭᱟ, ᱱᱚᱰᱮ ᱱᱩᱭ, ᱱᱩᱠᱩ ᱢᱤᱫᱴᱤᱡ ᱟᱨ ᱱᱩᱠᱩ᱾ ᱮᱱᱠᱷᱟᱱ ᱫᱚ ᱱᱩᱠᱩ ᱱᱟᱠᱚ ᱜᱮᱵᱚᱱ ᱢᱮᱥᱟ ᱤᱫᱤ ᱠᱚᱣᱟ᱾ ᱱᱩᱠᱩ ᱵᱚᱱ ᱢᱮᱥᱟ ᱠᱮᱫ ᱠᱚᱣᱟ 9, 9 ᱟᱨ 6 ᱢᱮᱥᱟ ᱞᱮᱠᱷᱟᱱ ᱛᱤᱱᱟᱹᱜ ᱦᱩᱭᱩᱜ ᱠᱟᱱᱟ? ᱚᱱᱟ ᱵᱚᱱ ᱧᱮᱞᱟ, 15 ᱦᱩᱭᱱᱟ᱾ ᱟᱨ 15 ᱟᱨ 5 ᱢᱮᱱᱟᱭᱟ, ᱩᱱᱤ ᱵᱚᱱ ᱥᱮᱞᱮᱫ ᱞᱮᱠᱷᱟᱱ ᱛᱤᱱᱟᱹᱜ ᱦᱩᱭᱩᱜ ᱠᱟᱱᱟ? 20 ᱦᱩᱭᱱᱟ᱾ 20 ᱠᱷᱚᱱᱟᱜ ᱫᱚ ᱱᱩᱭ ᱱᱚᱰᱮ 20ᱧ ᱚᱞ ᱟᱠᱟᱫ, ᱱᱚᱰᱮ 20 ᱠᱷᱚᱱᱟᱜ ᱱᱚᱰᱮ 0 ᱢᱮᱱᱟᱭᱟ, 0 ᱫᱚ ᱚᱠᱟᱨᱮ ᱢᱮᱱᱟᱭᱟ? ᱢᱤᱫᱟᱜ ᱥᱚᱝ ᱨᱮ ᱢᱮᱱᱟᱭᱟ᱾ ᱮᱱᱠᱷᱟᱱ ᱫᱚ ᱩᱱᱤ ᱵᱚᱱ ᱚᱞ ᱠᱮᱫᱮᱭᱟ ᱱᱚᱰᱮ ᱫᱚ, ᱯᱩᱭᱞᱩ ᱨᱮᱫᱚ ᱩᱱᱤ ᱵᱚᱱ ᱚᱞ ᱠᱮᱫᱟ ᱢᱤᱫᱟᱜ ᱥᱚᱝ ᱨᱮ᱾ ᱛᱤᱱᱟᱹᱜ ᱥᱟᱨᱮᱡ ᱮᱱᱟ? ᱚᱸᱰᱮ ᱠᱷᱚᱱᱟᱜ 2 ᱥᱟᱨᱮᱡ ᱮᱱᱟ᱾ 2 ᱫᱚ ᱱᱟᱦᱟᱜ ᱫᱚᱥᱟᱨ ᱨᱮ ᱡᱟᱦᱟᱸ ᱠᱚ, ᱢᱟᱱᱮ, 10 ᱥᱚᱝ ᱨᱮ ᱡᱟᱦᱟᱸᱭ ᱠᱚ ᱢᱮᱱᱟᱜ ᱠᱚᱣᱟ, ᱩᱱᱠᱩ ᱥᱟᱞᱟᱜ ᱮ ᱥᱮᱞᱮᱫᱚᱜᱼᱟ᱾ 10 ᱥᱚᱝ ᱨᱮᱫᱚ ᱱᱚᱰᱮ ᱛᱤᱱᱟᱹᱜ ᱢᱮᱱᱟᱜᱼᱟ? ᱱᱚᱰᱮ ᱢᱟ ᱪᱮᱛᱟᱱ ᱨᱮᱢᱟ ᱪᱤᱞᱤ ᱦᱚᱸ ᱵᱟᱹᱪᱩᱜ ᱠᱚᱣᱟ, ᱮᱱᱠᱷᱟᱱ ᱞᱟᱛᱟᱨᱟᱜ ᱨᱮ ᱛᱤᱱᱟᱹᱜ? 2 ᱢᱮᱱᱟᱭᱟ, ᱟᱨ ᱞᱟᱛᱟᱨᱟᱜ ᱨᱮ, ᱚᱱᱟ ᱠᱷᱚᱱᱟᱜ ᱞᱟᱛᱟᱨ ᱨᱮ ᱛᱤᱱᱟᱹᱜ ᱢᱮᱱᱟᱭᱟ? 1 ᱢᱮᱱᱟᱭᱟ᱾ ᱮᱱᱠᱷᱟᱱ ᱫᱚ 2 ᱟᱨ 1 ᱢᱮᱥᱟ ᱞᱮᱠᱷᱟᱱ ᱫᱚ ᱛᱤᱱᱟᱹᱜ ᱦᱩᱭᱩᱜ ᱠᱟᱱᱟ? 3 ᱦᱩᱭᱩᱜ ᱠᱟᱱᱟ᱾ ᱟᱨ ᱱᱚᱰᱮ ᱛᱤᱱᱟᱹᱜ ᱥᱟᱨᱮᱡ ᱟᱠᱟᱱᱟ? ᱚᱸᱰᱮ ᱥᱟᱨᱮᱡ ᱟᱠᱟᱱᱟ, 2 ᱥᱟᱨᱮᱡ ᱟᱠᱟᱱᱟ᱾ ᱮᱱᱠᱷᱟᱱ ᱫᱚ 3 ᱟᱨ 2 ᱵᱚᱱ ᱢᱮᱥᱟ ᱞᱮᱠᱷᱟᱱ ᱛᱤᱱᱟᱹᱜ ᱦᱩᱭᱩᱜ ᱠᱟᱱᱟ? 5᱾ ᱮᱱᱠᱷᱟᱱ ᱫᱚ ᱱᱚᱰᱮ 5ᱧ ᱚᱞ ᱠᱮᱜᱼᱟ᱾ ᱟᱨ ᱛᱤᱱᱟᱹᱜ ᱦᱚᱸ ᱱᱚᱰᱮ ᱢᱟ ᱵᱟᱹᱪᱩᱜ ᱟᱹᱱᱤᱡ, ᱵᱟᱭ ᱥᱟᱨᱮᱡ ᱟᱠᱟᱱᱟ, ᱮᱱᱠᱷᱟᱱ 5᱾ ᱟᱨ ᱱᱚᱰᱮ ᱥᱟᱭᱟᱜ ᱴᱷᱟᱶ ᱨᱮ ᱛᱤᱱᱟᱹᱜ ᱢᱮᱱᱟᱭᱟ? ᱥᱟᱭᱟᱜ ᱴᱷᱟᱶ ᱨᱮ ᱢᱮᱱᱟᱭᱟ ᱛᱤᱱᱟᱹᱜ? 1 ᱢᱮᱱᱟᱭᱟ᱾ ᱮᱱᱠᱷᱟᱱ ᱩᱱᱤ 1 ᱵᱚᱱ ᱚᱞᱮᱭᱟ᱾ ᱟᱨ ᱪᱤᱞᱤ ᱦᱚᱸ ᱵᱟᱹᱪᱩᱜ ᱠᱚᱣᱟ, ᱮᱱᱠᱷᱟᱱ ᱫᱚ ᱩᱱᱤ ᱫᱚ 1 ᱥᱩᱢᱩᱝ ᱜᱮᱵᱚᱱ ᱚᱞᱮᱭᱟ᱾ ᱮᱱᱠᱷᱟᱱ ᱫᱚ 150 ᱦᱩᱭᱱᱟ, ᱢᱟᱱᱮ 150 ᱦᱩᱭᱱᱟ᱾ ᱚᱱᱟ ᱞᱮᱠᱟᱜᱮ ᱱᱚᱣᱟ ᱨᱮᱦᱚᱸ ᱵᱚᱱ ᱥᱮᱞᱮᱫᱟ᱾ ᱱᱩᱠᱩ ᱢᱟ ᱡᱚᱛᱚ ᱜᱮ ᱢᱮᱱᱟᱜ ᱠᱚᱣᱟ᱾ ᱚᱱᱠᱟ ᱜᱮ ᱱᱚᱰᱮ ᱵᱚᱱ ᱧᱮᱞᱟ 5, 1ᱟᱜ ᱥᱚᱝ ᱨᱮ ᱪᱤᱞᱤ ᱠᱤᱱ? 5 ᱢᱮᱱᱟᱭᱟ, 0 ᱢᱮᱱᱟᱭᱟ ᱟᱨ 2 ᱢᱮᱱᱟᱭᱟ᱾ ᱮᱱᱠᱷᱟᱱ ᱩᱱᱠᱤᱱ ᱵᱚᱱ ᱥᱮᱞᱮᱫ ᱠᱤᱱᱟ᱾ 5 ᱟᱨ 0 ᱵᱚᱱ ᱢᱮᱥᱟ ᱞᱮᱠᱷᱟᱱ ᱢᱟ 5 ᱜᱮ ᱦᱩᱭᱩᱜ ᱠᱟᱱᱟ, ᱟᱨ 5 ᱟᱨ 2 ᱢᱮᱥᱟ ᱞᱮᱠᱷᱟᱱ ᱢᱟ 7 ᱦᱩᱭᱱᱟ, ᱮᱱᱠᱷᱟᱱ ᱫᱚ 7 ᱵᱚᱱ ᱚᱞ ᱠᱮᱜᱼᱟ᱾ ᱚᱱᱠᱟᱜᱮ ᱛᱟᱨᱯᱚᱨᱮ 10ᱟᱜ ᱥᱚᱝ ᱨᱮ ᱡᱟᱦᱟᱸ ᱛᱤᱱᱟᱹᱜ ᱜᱮ ᱢᱮᱱᱟᱜ ᱠᱚ, 1 ᱢᱮᱱᱟᱭᱟ, ᱱᱚᱰᱮ ᱦᱚᱸ 1 ᱢᱮᱱᱟᱭᱟ ᱟᱨ ᱱᱚᱰᱮ 0 ᱢᱮᱱᱟᱭᱟ, ᱮᱱᱠᱷᱟᱱ ᱫᱚ 1 1 2 ᱜᱮ ᱦᱩᱭᱱᱟ, ᱟᱨ 2 ᱜᱮ, ᱮᱱᱠᱷᱟᱱ ᱫᱚ ᱱᱚᱰᱮ ᱪᱤᱞᱤ ᱵᱚᱱ ᱚᱞ ᱠᱮᱜᱼᱟ? 2 ᱵᱚᱱ ᱚᱞ ᱠᱮᱜᱼᱟ᱾ ᱛᱟᱨᱯᱚᱨᱮ 10ᱟᱜ ᱥᱚᱝ ᱨᱮ ᱛᱤᱱᱟᱹᱜ ᱢᱮᱱᱟᱭᱟ? 1 ᱢᱮᱱᱟᱭᱟ ᱱᱚᱰᱮ ᱦᱚᱸ, ᱟᱨ ᱱᱚᱰᱮ ᱦᱚᱸ 1 ᱢᱮᱱᱟᱭᱟ, ᱟᱨ ᱱᱚᱰᱮ ᱦᱚᱸ 0 ᱢᱮᱱᱟᱭᱟ᱾ ᱮᱱᱠᱷᱟᱱ ᱫᱚ ᱛᱤᱱᱟᱹᱜ? 1 1 ᱠᱤᱱ ᱢᱮᱥᱟᱭᱮᱱᱟ, ᱛᱤᱱᱟᱹᱜ ᱦᱩᱭᱱᱟ? 2 ᱦᱩᱭᱱᱟ᱾ ᱮᱱᱠᱷᱟᱱ ᱫᱚ ᱱᱚᱰᱮ 2 ᱵᱚᱱ ᱚᱞ ᱠᱮᱜᱼᱟ᱾ ᱚᱱᱠᱟᱜᱮ ᱥᱟᱭᱟᱜ ᱴᱷᱟᱶ ᱨᱮ ᱛᱤᱱᱟᱹᱜ ᱢᱮᱱᱟᱭᱟ? 0 ᱢᱮᱱᱟᱭᱟ, ᱛᱟᱨᱯᱚᱨᱮ 5 ᱢᱮᱱᱟᱭᱟ, ᱛᱟᱨᱯᱚᱨᱮ 3 ᱢᱮᱱᱟᱭᱟ᱾ ᱮᱱᱠᱷᱟᱱ ᱫᱚ ᱩᱱᱠᱩ ᱵᱚᱱ ᱥᱮᱞᱮᱫ ᱠᱚᱣᱟ ᱡᱚᱛᱚ᱾ 0 ᱟᱨ 5 ᱢᱮᱥᱟ ᱞᱮᱠᱷᱟᱱ ᱢᱟ 5 ᱜᱮ ᱦᱩᱭᱩᱜ ᱠᱟᱱᱟ, 5 ᱟᱨ 3 ᱢᱮᱥᱟ ᱞᱮᱠᱷᱟᱱ ᱢᱟ 8 ᱦᱩᱭᱩᱜ ᱠᱟᱱᱟ᱾ ᱮᱱᱠᱷᱟᱱ ᱫᱚ 8ᱤᱧ ᱚᱞ ᱠᱮᱜᱼᱟ, 827᱾ ᱮᱱᱠᱷᱟᱱ ᱫᱚ 827 ᱦᱩᱭᱱᱟ᱾ ᱚᱱᱟ ᱞᱮᱠᱟᱜᱮ ᱱᱚᱰᱮ ᱦᱚᱸᱵᱚᱱ ᱥᱮᱞᱮᱫ ᱠᱚᱣᱟ᱾ ᱚᱱᱠᱟᱜᱮ ᱱᱚᱰᱮ ᱦᱚᱸᱵᱚᱱ ᱥᱮᱞᱮᱫ ᱠᱚᱣᱟ᱾ 1ᱟᱜ ᱴᱷᱟᱶ ᱨᱮ ᱛᱤᱱᱟᱹᱜ ᱢᱮᱱᱟᱭᱟ? 1 ᱢᱮᱱᱟᱭᱟ, ᱱᱚᱰᱮ ᱫᱚ 0 ᱢᱮᱱᱟᱭᱟ ᱟᱨ ᱱᱚᱰᱮ ᱫᱚ 7 ᱢᱮᱱᱟᱭᱟ᱾ 1 ᱟᱨ 7 ᱜᱮᱠᱤᱱ ᱢᱮᱥᱟᱜᱼᱟ, ᱮᱱᱠᱷᱟᱱ ᱫᱚ ᱛᱤᱱᱟᱹᱜ ᱦᱩᱭᱱᱟ? 8 ᱦᱩᱭᱱᱟ᱾ ᱚᱱᱟ ᱞᱮᱠᱟᱜᱮ 10ᱟᱜ ᱴᱷᱟᱶ ᱨᱮᱫᱚ ᱛᱤᱱᱟᱹᱜ? 5 ᱢᱮᱱᱟᱭᱟ ᱟᱨ ᱱᱚᱰᱮ ᱫᱚ 3 ᱢᱮᱱᱟᱭᱟ ᱟᱨ ᱱᱚᱰᱮ ᱫᱚ 6 ᱢᱮᱱᱟᱭᱟ᱾ ᱮᱱᱠᱷᱟᱱ ᱫᱚ ᱛᱤᱱᱟᱹᱜ ᱵᱚᱱ, 5 ᱟᱨ 3 ᱢᱮᱥᱟ ᱞᱮᱠᱷᱟᱱ ᱫᱚ 8 ᱦᱩᱭᱩᱜ ᱠᱟᱱᱟ, 8 ᱟᱨ 6 ᱢᱮᱥᱟ ᱞᱮᱠᱷᱟᱱ ᱫᱚ ᱦᱩᱭᱩᱜ ᱠᱟᱱᱟ 14 ᱦᱩᱭᱩᱜ ᱠᱟᱱᱟ᱾ ᱮᱱᱠᱷᱟᱱ 14 ᱠᱷᱚᱱᱟᱜ ᱫᱚ ᱱᱚᱰᱮ ᱱᱟᱦᱟᱜ ᱵᱟᱹᱧ ᱚᱞ ᱟᱠᱟᱫᱼᱟ, ᱚᱱᱟ ᱵᱚᱱ ᱴᱷᱤᱠᱟᱹᱭ ᱢᱟ᱾ 14, 1 ᱟᱨ 4 ᱱᱟᱦᱟᱜ, ᱡᱟᱦᱟᱸ ᱞᱮᱠᱟ 4 ᱫᱚ ᱮᱱᱠᱷᱟᱱ ᱫᱚ ᱱᱚᱰᱮ ᱵᱚᱱ ᱚᱞ ᱠᱮᱫᱟ 4 ᱫᱚ, ᱟᱨ 1 ᱥᱟᱨᱮᱡ ᱟᱠᱟᱱᱟ᱾ ᱮᱱᱠᱷᱟᱱ ᱫᱚ 1 ᱫᱚ ᱱᱟᱦᱟᱜ ᱱᱩᱠᱤᱱ ᱥᱟᱞᱟᱜ, ᱢᱟᱱᱮ ᱥᱟᱭᱟᱜ ᱴᱷᱟᱶ ᱨᱮ ᱡᱟᱦᱟᱸᱭ ᱠᱚ ᱢᱮᱱᱟᱜ ᱠᱚᱣᱟ, ᱩᱱᱠᱩ ᱥᱟᱞᱟᱜ ᱮ ᱥᱮᱞᱮᱫᱚᱜᱼᱟ᱾ ᱛᱟᱨᱯᱚᱨᱮ 0 ᱢᱮᱱᱟᱭᱟ, 5 ᱢᱮᱱᱟᱭᱟ, ᱟᱨ ᱱᱚᱰᱮ ᱫᱚ 0 ᱟᱨ 1 ᱮ ᱥᱟᱨᱮᱡ ᱟᱠᱟᱱᱟ᱾ ᱮᱱᱠᱷᱟᱱ 5 ᱟᱨ 1 ᱮ ᱥᱟᱨᱮᱡ ᱟᱠᱟᱱᱟ, ᱮᱱᱠᱷᱟᱱ ᱫᱚ ᱛᱤᱱᱟᱹᱜ ᱦᱩᱭᱱᱟ? 6 ᱦᱩᱭᱱᱟ᱾ ᱛᱟᱨᱯᱚᱨᱮ 1000, 1000 ᱨᱮᱫᱚ ᱛᱤᱱᱟᱹᱜ ᱢᱮᱱᱟᱭᱟ? 1000 ᱨᱮᱫᱚ 2 ᱢᱮᱱᱟᱭᱟ ᱟᱨ ᱱᱚᱰᱮ ᱢᱟ ᱪᱤᱞᱤ ᱦᱚᱸ ᱵᱟᱹᱪᱩᱜ ᱠᱚᱣᱟ, ᱟᱨ ᱱᱚᱰᱮ ᱫᱚ ᱛᱤᱱᱟᱹᱜ? 5 ᱢᱮᱱᱟᱭᱟ᱾ ᱮᱱᱠᱷᱟᱱ 2 ᱟᱨ 5 ᱵᱚᱱ ᱢᱮᱥᱟ ᱠᱤᱱᱟ, ᱮᱱᱠᱷᱟᱱ ᱫᱚ ᱛᱤᱱᱟᱹᱜ ᱦᱩᱭᱩᱜ ᱠᱟᱱᱟ? 7 ᱦᱩᱭᱱᱟ᱾ ᱮᱱᱠᱷᱟᱱ ᱫᱚ ᱱᱤᱱᱟᱹᱜ ᱦᱩᱭᱱᱟ᱾ ᱱᱚᱜᱼᱚᱭ ᱱᱚᱝᱠᱟ ᱥᱮᱞᱮᱫ ᱢᱟ ᱦᱩᱭᱩᱜ ᱠᱟᱱᱟ᱾ ᱟᱨ ᱵᱤᱱᱤᱰ ᱠᱚᱨᱮ ᱚᱠᱟ ᱞᱮᱠᱟ ᱠᱩᱠᱞᱤ ᱦᱤᱡᱩᱜᱼᱟ, ᱱᱚᱜᱼᱚᱭ ᱱᱚᱝᱠᱟ ᱠᱩᱠᱞᱤ ᱠᱚᱫᱚ ᱦᱤᱡᱩᱜᱼᱟ᱾ ᱟᱨ ᱞᱟᱹᱱᱟᱹᱭ ᱫᱚ ᱱᱚᱜᱼᱚᱭ ᱱᱚᱝᱠᱟ ᱵᱚᱱ ᱚᱞᱟ᱾ ᱚᱱᱠᱟᱜᱮ ᱟᱹᱰᱤ ᱰᱷᱮᱨ ᱠᱩᱠᱞᱤ ᱠᱚ ᱢᱮᱱᱟᱜᱼᱟ, ᱚᱱᱟ ᱫᱚ ᱟᱨ ᱢᱤᱫ ᱫᱤᱱ ᱦᱟᱸᱜ ᱤᱧ ᱵᱮᱱᱟᱣ ᱟᱵᱚᱱᱟ᱾ ᱱᱚᱰᱮ ᱢᱤᱫᱴᱤᱡ ᱠᱩᱠᱞᱤ ᱵᱚᱱ ᱧᱮᱞ ᱧᱚᱜ ᱞᱮᱜᱮ᱾ ᱠᱩᱠᱞᱤ, ᱡᱟᱦᱟᱸ ᱛᱤᱥ ᱜᱮ ᱟᱵᱚ ᱠᱩᱠᱞᱤ ᱵᱚᱱ ᱯᱟᱲᱦᱟᱣᱟ, ᱩᱱ ᱡᱚᱠᱷᱟ ᱵᱮᱥ ᱢᱤᱫᱴᱤᱡ ᱢᱚᱱᱮ ᱛᱮᱵᱚᱱ ᱯᱟᱲᱦᱟᱣᱟ, ᱛᱟᱨᱯᱚᱨᱮ ᱚᱱᱟ ᱨᱮᱱᱟᱝ ᱞᱟᱹᱱᱟᱹᱭ ᱵᱚᱱ ᱮᱢᱟ᱾ ᱪᱮᱫ ᱮ ᱢᱮᱱᱮᱜᱼᱟ? ᱢᱤᱫᱴᱟᱝ ᱟᱹᱛᱩ ᱨᱮ ᱦᱟᱲᱟᱢ ᱠᱚ 125, 125 ᱡᱚᱱ ᱠᱚ ᱛᱟᱦᱮᱸ ᱞᱮᱱᱟᱭ ᱢᱮᱱᱮᱜᱼᱟ᱾ ᱦᱚᱲ ᱠᱚ ᱛᱟᱦᱮᱸ ᱞᱮᱱᱟ᱾ ᱟᱨ ᱵᱩᱰᱷᱤ ᱠᱚᱫᱚ ᱛᱤᱱᱟᱹᱜ? 108, ᱢᱟᱱᱮ 108 ᱦᱚᱲ ᱠᱚ ᱛᱟᱦᱮᱸ ᱞᱮᱱᱟ᱾ ᱚᱱᱠᱟᱜᱮ ᱠᱚᱲᱟ ᱠᱚᱫᱚ ᱛᱤᱱᱟᱹᱜ? 356 ᱦᱚᱲ ᱠᱚ, ᱢᱟᱱᱮ 356 ᱡᱚᱱ ᱠᱚ ᱛᱟᱦᱮᱸ ᱞᱮᱱᱟ᱾ ᱟᱨ ᱠᱩᱲᱤ ᱠᱚ ᱫᱚ ᱛᱤᱱᱟᱹᱜ ᱠᱚ ᱛᱟᱦᱮᱸ ᱞᱮᱱᱟ? 312, ᱢᱟᱱᱮ 312 ᱡᱚᱱ ᱠᱚ ᱛᱟᱦᱮᱸ ᱞᱮᱱᱟ, ᱢᱟᱱᱮ ᱤᱱᱟᱹᱜ ᱦᱚᱲ ᱠᱚ ᱛᱟᱦᱮᱸ ᱞᱮᱱᱟ᱾ ᱠᱚᱲᱟ ᱜᱤᱫᱽᱨᱟᱹ ᱫᱚ ᱛᱤᱱᱟᱹᱜ ᱠᱚ ᱛᱟᱦᱮᱸ ᱞᱮᱱᱟ? 215, 215 ᱡᱚᱱ ᱠᱚ ᱛᱟᱦᱮᱸ ᱞᱮᱱᱟ᱾ ᱟᱨ ᱠᱩᱲᱤ ᱜᱤᱫᱽᱨᱟᱹ ᱫᱚ ᱛᱤᱱᱟᱹᱜ ᱠᱚ ᱛᱟᱦᱮᱸ ᱞᱮᱱᱟ? 192, ᱢᱟᱱᱮ 159 ᱡᱚᱱ ᱠᱚ ᱛᱟᱦᱮᱸ ᱞᱮᱱᱟ᱾ ᱢᱮᱱᱟᱜ ᱠᱚᱣᱟ, ᱤᱱᱟᱹᱜ ᱠᱚ ᱢᱮᱱᱟᱜ ᱠᱚᱣᱟ ᱢᱤᱫᱴᱤᱡ ᱟᱹᱛᱩ ᱨᱮ᱾ ᱮᱱᱠᱷᱟᱱ ᱚᱱᱟ ᱟᱹᱛᱩ ᱨᱮ ᱡᱚᱛᱚ ᱨᱮ ᱛᱤᱱᱟᱹᱜ ᱦᱚᱲ ᱢᱮᱱᱟᱜ ᱠᱚᱣᱟ? ᱮᱱᱠᱷᱟᱱ ᱚᱱᱟ ᱟᱹᱛᱩ ᱨᱮ ᱡᱚᱛᱚ ᱨᱮ ᱱᱟᱦᱟᱜ ᱢᱮᱱᱟ ᱛᱤᱱᱟᱹᱜ ᱦᱚᱲ ᱢᱮᱱᱟᱜ ᱠᱚᱣᱟ, ᱚᱱᱟ ᱨᱮᱱᱟᱝ ᱞᱟᱹᱱᱟᱹᱭ ᱱᱚᱜᱼᱚᱭ ᱱᱚᱝᱠᱟ ᱵᱚᱱ ᱚᱞᱟ᱾ ᱢᱤᱫᱴᱟᱝ ᱟᱹᱛᱩ ᱨᱮ ᱦᱚᱲ ᱢᱮᱱᱟᱜ ᱠᱚᱣᱟ, ᱮᱱᱠᱷᱟᱱ ᱦᱟᱲᱟᱢ ᱠᱚᱫᱚ ᱱᱤᱱᱟᱹᱜ ᱦᱚᱲ ᱢᱮᱱᱟᱜ ᱠᱚᱣᱟ, ᱛᱟᱨᱯᱚᱨᱮ ᱵᱩᱰᱷᱤ ᱠᱚ ᱱᱤᱱᱟᱹᱜ ᱦᱚᱲ, ᱱᱚᱰᱮ ᱵᱚᱱ ᱩᱱᱠᱩ ᱜᱮ ᱱᱟᱦᱟᱜ ᱞᱟᱛᱟᱨ ᱞᱟᱛᱟᱨ ᱵᱚᱱ ᱚᱞᱟ᱾ ᱢᱟᱱᱮ ᱱᱚᱰᱮ ᱦᱚᱸ ᱦᱚᱲ ᱱᱟᱦᱟᱜ ᱚᱞᱚᱜᱼᱟ, ᱚᱱᱟ ᱞᱮᱠᱟᱜᱮ ᱱᱚᱰᱮ ᱦᱚᱲ ᱦᱚᱲ ᱡᱚᱛᱚ ᱨᱮ ᱚᱞᱚᱜᱼᱟ᱾ ᱚᱱᱠᱟᱜᱮ ᱠᱚᱲᱟ ᱠᱚ ᱱᱤᱱᱟᱹᱜ ᱟᱨ ᱠᱩᱲᱤ ᱠᱚ ᱱᱤᱱᱟᱹᱜ, ᱠᱚᱲᱟ ᱜᱤᱫᱽᱨᱟᱹ ᱱᱤᱱᱟᱹᱜ ᱦᱚᱲ ᱟᱨ ᱠᱩᱲᱤ ᱜᱤᱫᱽᱨᱟᱹ ᱱᱤᱱᱟᱹᱜ ᱦᱚᱲ᱾ ᱮᱱᱠᱷᱟᱱ ᱚᱱᱟ ᱡᱩᱫᱤ ᱡᱚᱛᱚ ᱵᱚᱱ ᱢᱮᱥᱟᱭᱟ, ᱮᱱᱠᱷᱟᱱ ᱫᱚ ᱱᱤᱱᱟᱹᱜ ᱦᱩᱭᱩᱜᱼᱟ, 1315᱾ ᱱᱤᱱᱟᱹᱜ ᱦᱚᱲ ᱢᱮᱱᱟᱜ ᱠᱚᱣᱟ, ᱮᱱᱠᱷᱟᱱ ᱫᱚ 1315 ᱦᱚᱲ ᱢᱮᱱᱟᱜ ᱠᱚᱣᱟ, ᱮᱱᱠᱷᱟᱱ ᱫᱚ ᱚᱱᱟ ᱟᱹᱛᱩ ᱨᱮᱫᱚ ᱱᱚᱜᱼᱚᱭ ᱱᱚᱝᱠᱟ ᱥᱮᱞᱮᱫ ᱵᱚᱱ ᱠᱚᱢᱟ ᱵᱚᱱ ᱥᱮᱞᱮᱫᱮᱜᱼᱟ᱾ ᱮᱱᱠᱷᱟᱱ ᱟᱨ ᱱᱚᱰᱮ ᱵᱚᱱ ᱚᱞ ᱧᱚᱜᱟ, ᱮᱱᱠᱷᱟᱱ ᱚᱱᱟ ᱟᱹᱛᱩ ᱨᱮ 1315 ᱦᱚᱲ ᱠᱚ ᱢᱮᱱᱟᱜ ᱠᱚᱣᱟ ᱢᱮᱱᱛᱮ ᱱᱚᱜᱼᱚᱭ ᱱᱚᱝᱠᱟ ᱵᱚᱱ ᱚᱞ ᱧᱚᱜᱟ᱾ ᱱᱚᱣᱟ ᱠᱚ ᱢᱟᱵᱚᱱ ᱧᱮᱞ ᱠᱮᱜᱼᱟ, ᱟᱨ ᱡᱩᱫᱤ ᱵᱟᱵᱚᱱ ᱵᱩᱡᱷᱟᱹᱣ ᱫᱟᱲᱮᱭᱟᱜ ᱠᱟᱱᱟ, ᱮᱱᱠᱷᱟᱱ ᱫᱚ ᱵᱷᱤᱰᱤᱭᱳ ᱨᱮ ᱠᱚᱢᱮᱱᱴ ᱠᱟᱛᱮ ᱞᱟᱹᱭ ᱢᱟ᱾ ᱟᱨ ᱚᱱᱟ ᱚᱱᱠᱟᱜᱮ ᱱᱟᱣᱟ ᱱᱟᱣᱟ ᱵᱷᱤᱰᱤᱭᱳ ᱠᱚᱧ ᱟᱹᱜᱩ ᱟᱵᱚᱱᱟ, ᱚᱱᱟ ᱠᱚᱦᱚᱸ ᱵᱚᱱ ᱪᱮᱫᱚᱜ ᱢᱟ᱾ ᱡᱟᱦᱟᱱᱟᱜ ᱡᱤᱱᱤᱥ ᱜᱮ ᱵᱟᱲᱟᱭ ᱞᱟᱹᱜᱤᱫ ᱢᱟ ᱥᱚᱢᱚᱭ ᱢᱟ ᱞᱟᱜᱟᱜ ᱜᱮᱭᱟ, ᱞᱚᱜᱮ ᱢᱟ ᱵᱟᱵᱚᱱ ᱪᱮᱫ ᱫᱟᱲᱮᱭᱟᱜᱼᱟ, ᱚᱱᱟ ᱫᱚ ᱠᱚᱢ ᱠᱚᱢ ᱛᱮᱜᱮ ᱵᱚᱱ ᱪᱮᱫ ᱤᱫᱤᱜᱼᱟ᱾ ᱫᱮᱞᱟ ᱛᱚᱵᱮ ᱱᱚᱰᱮ ᱜᱮ ᱵᱷᱤᱰᱤᱭᱳ ᱫᱚᱧ ᱢᱩᱪᱟᱹᱫᱮᱜᱼᱟ᱾